ᱡᱚᱦᱟᱨ᱾ ᱟᱨ ᱦᱩᱰᱤᱧ ᱦᱩᱰᱤᱧ ᱠᱷᱚᱱ ᱵᱚᱭᱦᱟ ᱢᱤᱥᱤ ᱠᱚᱴᱷᱮᱱ ᱛᱟᱦᱮᱱ ᱠᱟᱱᱟ ᱚᱱᱛᱚᱨ ᱯᱮᱨᱮᱡ ᱜᱟᱹᱦᱤᱨ ᱫᱩᱞᱟᱹᱲ᱾ ᱮᱛᱚᱦᱚᱵ ᱠᱟᱜᱼᱟ ᱚᱱᱚᱞᱤᱭᱟᱹ ᱢᱟᱱ ᱯᱟᱵᱚᱱ ᱠᱩᱢᱟᱨ ᱦᱟᱸᱥᱫᱟ ᱜᱚᱢᱠᱮ ᱛᱟᱹᱠᱤᱱᱟᱜ ᱢᱤᱫ ᱪᱤᱛᱟᱹᱨ ᱦᱟᱦᱟᱲᱟ ᱪᱤᱛᱟᱹᱨ ᱜᱟᱭᱟᱱ ᱢᱤᱫ ᱵᱚᱛᱚᱞ ᱯᱟᱹᱣᱨᱟᱹ, ᱢᱤᱫ ᱵᱚᱛᱚᱞ ᱯᱟᱹᱣᱨᱟᱹ᱾ ᱮ ᱜᱚ, ᱚᱠᱟᱭᱮᱱᱟᱢ? ᱦᱮᱸ? ᱫᱟᱠᱟ ᱠᱚᱫᱚᱢ ᱤᱥᱤᱱ ᱟᱹᱫᱤᱧᱟ ᱥᱮ ᱵᱟᱝ? ᱠᱟᱹᱢᱤ ᱪᱟᱞᱟᱜ ᱦᱩᱭᱩᱜ ᱫᱚ᱾ ᱚᱠᱟᱭᱮᱱᱟᱢ ᱜᱚ? ᱦᱤᱡᱩᱜ ᱢᱮ᱾ ᱦᱚᱲᱟᱜ ᱠᱟᱹᱢᱤ ᱦᱚᱞᱟ ᱠᱷᱚᱱᱤᱧ ᱦᱮᱡ ᱟᱠᱟᱫᱟ᱾ ᱠᱟᱹᱢᱤ ᱪᱟᱞᱟᱜ ᱦᱩᱭᱩᱜ ᱛᱤᱧᱟᱹ᱾ ᱫᱟᱠᱟ ᱠᱚᱫᱚᱢ ᱤᱥᱤᱱ ᱟᱹᱫᱤᱧᱟ ᱥᱮ ᱵᱟᱝ? ᱜᱚ, ᱜᱚ, ᱵᱮᱨᱮᱫ ᱟᱠᱟᱱᱟ ᱠᱚ ᱥᱮ ᱵᱟᱝ ᱭᱟ? ᱤᱧ ᱢᱟ ᱵᱷᱳᱨ ᱨᱮ ᱵᱮᱨᱮᱫ ᱠᱟᱛᱮ ᱥᱟᱞᱟ ᱦᱩᱛᱩᱢ ᱫᱟᱹᱛᱟᱹᱱᱤ ᱠᱟᱛᱮᱧ ᱦᱮᱡ ᱮᱱᱟ᱾ ᱱᱤᱛ ᱦᱚᱸ ᱡᱩᱫᱤ ᱚᱲᱟᱜ ᱦᱚᱲ ᱵᱟᱠᱚ ᱵᱮᱨᱮᱫᱟ, ᱛᱟᱦᱞᱮ ᱟᱫᱚ ᱪᱮᱫ ᱮᱢ ᱪᱤᱠᱟᱹᱭᱟ? ᱱᱤᱝᱠᱟᱱ ᱦᱚᱲ ᱫᱚ, ᱦᱮᱸ? ᱯᱮ ᱧᱮᱞ ᱞᱮᱠᱚ᱾ ᱚᱠᱟ ᱛᱤᱧ ᱪᱟᱞᱟᱣ ᱟᱠᱟᱱᱟ? ᱵᱟᱢ ᱧᱮᱞᱮᱧ ᱠᱟᱱᱟ? ᱤᱧ ᱦᱚᱲᱟᱜ ᱠᱟᱹᱢᱤ, ᱦᱚᱲ ᱴᱷᱮᱡ ᱠᱟᱹᱢᱤᱧ ᱦᱮᱡ ᱟᱠᱟᱫᱟ, ᱮᱱᱟᱱ ᱠᱷᱚᱱ ᱠᱚᱭᱚᱜ ᱮᱫᱟ᱾ ᱫᱟᱠᱟ ᱠᱚᱫᱚᱢ ᱤᱥᱤᱱ ᱠᱟᱣᱫᱤᱧᱟ ᱥᱮ ᱵᱟᱝ? ᱦᱳᱭ, ᱤᱥᱤᱱ ᱟᱠᱟᱫᱟᱹᱧ᱾ ᱛᱚ, ᱤᱥᱤᱱ ᱟᱠᱟᱫ ᱠᱷᱟᱱ ᱫᱮᱞᱟ᱾ ᱫᱟᱠᱟᱧ ᱡᱚᱢᱟ ᱟᱨ ᱠᱟᱹᱢᱤ ᱪᱟᱞᱟᱜᱼᱟ᱾ ᱵᱚᱭᱦᱟ᱾ ᱦᱮᱸ, ᱞᱟᱹᱭ ᱢᱮ ᱵᱚᱭᱦᱟ᱾ ᱟᱞᱟᱝ ᱱᱩᱠᱤᱱ ᱥᱟᱱᱛᱟᱲ ᱥᱚᱢᱟᱡᱽ ᱨᱮ ᱱᱚᱣᱟ ᱠᱚ ᱵᱩᱡᱷᱟᱹᱣ ᱞᱟᱝᱟ, ᱱᱚᱣᱟ ᱠᱚ ᱟᱞᱟᱝ ᱵᱩᱡᱷᱟᱹᱣᱟ᱾ ᱪᱮᱫᱟᱜ ᱥᱮ ᱟᱞᱟᱝ ᱫᱚ ᱯᱟᱹᱣᱨᱟᱹ ᱵᱚᱛᱚᱞ ᱜᱮᱞᱟᱝ ᱠᱟᱛᱷᱟ ᱫᱚ᱾ ᱥᱟᱹᱨᱤ ᱜᱮ ᱵᱚᱭᱦᱟ᱾ ᱟᱢ ᱡᱟᱦᱟᱸ ᱴᱷᱮᱢ ᱧᱟᱢᱟ ᱚᱸᱰᱮᱢ ᱦᱟᱛᱟᱣᱟ᱾ ᱴᱷᱤᱠ ᱜᱮᱭᱟ ᱵᱚᱭᱦᱟ᱾ ᱟᱨᱮ ᱩᱱᱠᱩ ᱥᱟᱶᱛᱟ ᱱᱟᱶᱛᱟ ᱨᱮ ᱡᱟᱦᱟᱸ ᱠᱚ ᱢᱮᱱ ᱠᱮᱭᱟ ᱚᱱᱟ ᱫᱚ ᱵᱟᱹᱜᱤᱭᱟ᱾ ᱵᱟᱹᱜᱤᱭᱟ ᱟᱞᱟᱝ ᱵᱚᱭᱦᱟ᱾ ᱟᱢ ᱤᱧᱟᱹᱜ ᱠᱟᱛᱷᱟ ᱨᱮ ᱥᱮᱞᱮᱫ ᱢᱮᱱᱟᱜ ᱢᱮᱭᱟ ᱥᱮ ᱵᱟᱹᱱᱩᱜ ᱢᱮᱭᱟ, ᱱᱚᱣᱟ ᱠᱟᱛᱷᱟ ᱠᱚ ᱤᱧ ᱱᱟᱥᱮᱱᱟᱜ ᱟᱨᱫᱟᱥ ᱞᱟᱹᱭᱟᱹᱧ ᱢᱮ᱾ ᱵᱚᱭᱦᱟ, ᱟᱢᱟᱜ ᱠᱟᱛᱷᱟ ᱠᱟᱹᱱᱟᱹᱧ ᱵᱟᱝ ᱠᱟᱱᱟᱢ, ᱞᱟᱹᱭᱟᱹᱧ ᱢᱮᱥᱮ᱾ ᱦᱮᱸ, ᱱᱤᱛ ᱛᱚᱠᱚ ᱫᱚ ᱵᱟᱝ ᱮᱢ ᱵᱟᱝ ᱟᱠᱟᱫᱟ, ᱪᱮᱫᱟᱜ ᱥᱮ ᱟᱢ ᱫᱚ ᱟᱹᱰᱤ ᱜᱮᱢ ᱱᱟᱯᱟᱭ ᱜᱮᱭᱟ ᱵᱚᱭᱦᱟ᱾ ᱥᱟᱹᱨᱤ ᱜᱮ ᱵᱚᱭᱦᱟ᱾ ᱟᱞᱟᱝ ᱴᱷᱮᱱ ᱱᱩᱭ ᱡᱟᱦᱟᱸ ᱥᱚᱵᱟᱨᱟᱢ ᱫᱟᱫᱟ, ᱱᱩᱭ ᱡᱟᱦᱟᱸᱭ ᱟᱹᱰᱤ ᱠᱚᱴᱮᱡ ᱥᱮ ᱱᱩᱭ ᱥᱩᱥᱟᱹᱨᱤᱭᱟᱹ ᱜᱚᱢᱠᱮ ᱱᱟᱨᱟᱭᱚᱱ ᱪᱚᱸᱫᱽᱨᱚ, ᱱᱩᱭ ᱟᱞᱟᱝ ᱮ ᱱᱮᱦᱚᱨ ᱟᱞᱟᱝ ᱠᱟᱱᱟ, ᱱᱚᱣᱟ ᱠᱚᱫᱚ ᱟᱞᱟᱝ ᱫᱚ ᱵᱟᱞᱟᱝ ᱵᱩᱡᱷᱟᱹᱣᱟ᱾ ᱟᱢ ᱢᱤᱫᱴᱮᱡ ᱠᱟᱛᱷᱟᱧ ᱢᱮᱛᱟᱢ ᱠᱟᱱᱟ᱾ ᱞᱟᱹᱭ ᱢᱮ ᱵᱚᱭᱦᱟ᱾ ᱱᱚᱣᱟ ᱫᱚ ᱩᱱᱤ ᱟᱞᱟᱝ ᱨᱮᱱ ᱡᱟᱦᱟᱸᱭ ᱜᱚᱲᱚᱢ ᱛᱟᱞᱟᱝ, ᱦᱮᱸ᱾ ᱩᱱᱤ ᱜᱚᱲᱚᱢ ᱴᱷᱮᱱ ᱱᱟᱥᱮᱱᱟᱜ ᱞᱟᱝ ᱱᱮᱦᱚᱨᱚᱜᱼᱟ᱾ ᱟᱪᱪᱷᱟ, ᱩᱱᱤ ᱱᱟᱥᱮᱱᱟᱜ ᱮᱢ ᱵᱩᱡᱷᱟᱹᱣ ᱫᱟᱲᱮᱭᱟᱜᱼᱟ ᱥᱮ ᱵᱟᱝ, ᱱᱚᱣᱟ ᱞᱟᱹᱭ ᱢᱮ᱾ ᱵᱩᱡᱷᱟᱹᱣ ᱫᱟᱲᱮᱭᱟᱹᱧ᱾ ᱵᱩᱡᱷᱟᱹᱣ ᱫᱟᱲᱮᱭᱟᱢ ᱛᱚ? ᱦᱳᱭ, ᱦᱳᱭ, ᱫᱟᱫᱟ᱾ ᱟᱪᱪᱷᱟ, ᱚᱠᱟ ᱥᱮᱫ ᱛᱮᱢ ᱵᱩᱡᱷᱟᱹᱣᱮᱭᱟ, ᱚᱠᱟ ᱞᱮᱠᱟᱛᱮ ᱵᱟᱢ ᱵᱩᱡᱷᱟᱹᱣᱮᱭᱟ, ᱚᱱᱟ ᱫᱚ ᱤᱧ ᱫᱚ ᱵᱟᱹᱧ ᱵᱟᱲᱟᱭᱟ᱾ ᱢᱤᱫ ᱵᱚᱛᱚᱞ ᱯᱟᱹᱣᱨᱟᱹ ᱛᱤᱧ ᱵᱩᱡᱷᱟᱹᱣᱮᱭᱟ ᱵᱚᱭᱦᱟ᱾ ᱟᱪᱪᱷᱟ, ᱩᱱᱤ ᱫᱚ ᱯᱚᱭᱥᱟ ᱯᱟᱹᱛᱤᱭᱟᱱ ᱦᱚᱲ ᱠᱟᱱᱟᱭ ᱥᱮ, ᱟᱞᱟᱝ ᱫᱚ ᱩᱱᱤ ᱡᱟ ᱰᱷᱮᱨ ᱧᱟᱢᱟ, ᱩᱱᱤ ᱴᱷᱮᱡ ᱜᱮᱞᱟᱝ ᱧᱩ ᱠᱟᱜᱼᱟ᱾ ᱦᱳᱭ ᱵᱚᱭᱦᱟ᱾ ᱟᱫᱚ ᱵᱮᱯᱟᱨ ᱦᱩᱭᱩᱜ ᱠᱟᱱᱟ ᱪᱮᱫ, ᱱᱟᱥᱮ ᱩᱠᱩ ᱩᱠᱩ ᱛᱮ ᱞᱟᱹᱭᱟᱭ ᱢᱮᱥᱮ᱾ ᱦᱳᱭ, ᱦᱳᱭ ᱵᱚᱭᱦᱟ, ᱞᱟᱹᱭ ᱢᱮ᱾ ᱮ ᱵᱚᱭᱦᱟ, ᱟᱢ ᱴᱷᱮᱱ ᱯᱷᱳᱱ ᱢᱮᱱᱟᱜ ᱠᱷᱟᱱ ᱯᱷᱳᱱᱟᱭ ᱢᱮᱥᱮ᱾ ᱟᱪᱪᱷᱟ, ᱴᱷᱤᱠ ᱜᱮᱭᱟ᱾ ᱵᱚᱭᱦᱟ, ᱞᱚᱜᱚᱱ ᱯᱷᱳᱱ ᱟᱭ ᱢᱮ᱾ ᱦᱮᱸ, ᱛᱚᱧ ᱯᱷᱳᱱᱟᱭ ᱠᱟᱱᱟ ᱵᱷᱟᱭ ᱴᱷᱮᱡ, ᱪᱮᱫᱟᱜ ᱮᱢ ᱞᱚᱜᱚᱱᱚᱜ ᱠᱟᱱᱟ? ᱩᱱᱟᱹᱜ ᱞᱚᱜᱚᱱ ᱞᱮᱱᱠᱷᱟᱱ ᱠᱤ ᱦᱩᱭᱩᱜᱼᱟ? ᱞᱚᱜᱚᱱ ᱢᱮ ᱵᱚᱭᱦᱟ᱾ ᱮ ᱵᱷᱟᱭ ᱴᱷᱮᱡ, GPS ᱫᱚ ᱱᱚᱜᱼᱚᱭ ᱥᱟᱨᱪ ᱠᱤᱫᱤᱧ, ᱥᱟᱨᱪ᱾ ᱟᱢᱜᱮ ᱵᱷᱟᱭᱴᱤ ᱯᱷᱳᱱᱟᱭ ᱢᱮᱥᱮ, ᱟᱢᱜᱮ ᱯᱷᱳᱱᱟᱭ ᱢᱮ, ᱵᱟᱭ ᱥᱟᱵᱮᱫ ᱛᱟᱭᱟ᱾ ᱟᱨ ᱟᱢ ᱫᱚ ᱟᱹᱰᱤ ᱥᱟᱺᱜᱤᱧ ᱠᱷᱚᱱ, ᱟᱹᱰᱤ ᱫᱤᱱ ᱠᱷᱚᱱ ᱥᱟᱹᱜᱟᱹᱭ ᱛᱟᱵᱮᱱ᱾ ᱟᱢᱟᱜ ᱫᱚ ᱱᱟᱥᱮᱱᱟᱜ ᱮ ᱥᱟᱨᱦᱟᱣᱟᱭ ᱥᱮ ᱵᱩᱡᱷᱟᱹᱣ ᱢᱮᱭᱟ᱾ ᱤᱧ ᱫᱚ ᱢᱟᱱᱚ ᱱᱟᱥᱮᱱᱟᱜ ᱦᱚᱨ ᱰᱟᱦᱟᱨ ᱨᱮᱱ ᱦᱚᱲ ᱥᱮ᱾ ᱴᱷᱤᱠ ᱜᱮᱭᱟ ᱵᱚᱭᱦᱟ, ᱯᱷᱳᱱ ᱞᱟᱜᱟᱣᱟᱭ ᱠᱟᱱᱟ᱾ ᱦᱮᱸ ᱛᱚ, ᱯᱷᱳᱱ ᱟᱭ ᱢᱮ᱾ ᱵᱚᱭᱦᱟ, ᱨᱤᱝᱚᱜ ᱠᱟᱱᱟ᱾ ᱦᱮᱸ, ᱢᱟ ᱨᱚᱯᱚᱲ ᱢᱮ᱾ ᱦᱮᱞᱳ᱾ ᱦᱮᱞᱳ᱾ ᱦᱮᱸ, ᱢᱮᱱᱫᱟᱹᱧ ᱵᱟᱱᱟ ᱠᱚᱞᱚᱢ ᱚᱠᱟᱨᱮ? ᱦᱮᱸ, ᱜᱚᱲᱚᱢ᱾ ᱮ ᱜᱚᱲᱚᱢ, ᱢᱮᱱᱫᱤᱧ ᱯᱟᱹᱣᱨᱟᱹ ᱵᱳᱛᱚᱞ ᱪᱟᱴ ᱟᱹᱜᱩ ᱦᱚᱫ ᱢᱮᱥᱮ, ᱫᱚᱢᱮ ᱧᱩ ᱥᱟᱱᱟᱧ ᱠᱟᱱᱟ᱾ ᱚ, ᱟᱪᱪᱷᱟ ᱜᱚᱲᱚᱢ, ᱪᱟᱞᱟᱜ ᱠᱟᱹᱱᱟᱹᱧ᱾ ᱦᱳᱭ, ᱦᱳᱭ, ᱢᱮᱱᱟ ᱞᱚᱜᱚᱱ ᱢᱮ᱾ ᱦᱮᱸ, ᱢᱮᱛᱟᱭ ᱢᱮ ᱵᱮᱥᱤ ᱫᱚ ᱟᱞᱚᱢ ᱵᱤᱞᱚᱢᱟ᱾ ᱴᱷᱤᱠ ᱜᱮᱭᱟ ᱜᱚᱲᱚᱢ, ᱫᱚᱦᱚᱭ ᱫᱤᱧ᱾ ᱦᱤᱡᱩᱜ ᱠᱟᱱᱟ ᱵᱚᱭᱦᱟ᱾ ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱵᱚᱭᱦᱟ᱾ ᱡᱚᱦᱟᱨ ᱜᱮ, ᱡᱚᱦᱟᱨ ᱜᱮ᱾ ᱟᱵᱮᱱ ᱜᱮ ᱢᱟᱱᱚᱛᱟᱱ ᱦᱚᱲ ᱠᱟᱱᱟ ᱵᱮᱱ᱾ ᱟᱵᱮᱱ ᱴᱷᱮᱱ ᱜᱮ ᱟᱹᱞᱤᱧᱟᱜ ᱟᱨᱫᱟᱥ ᱛᱟᱦᱮᱸ ᱠᱟᱱᱟ᱾ ᱟᱵᱮᱱ ᱫᱚ ᱢᱟᱱᱚᱛᱟᱱ ᱦᱚᱲ, ᱟᱵᱮᱱ ᱫᱚ ᱡᱚᱛᱚ ᱠᱤᱪᱷᱩ ᱵᱮᱱ ᱵᱩᱡᱽ ᱫᱟᱲᱮᱭᱟᱜᱼᱟ᱾ ᱦᱳᱭ᱾ ᱟᱫᱚ ᱟᱹᱞᱤᱧᱟᱜ ᱫᱚ ᱱᱟᱥᱮᱱᱟᱜ ᱞᱤᱧ ᱧᱟᱢ ᱞᱮᱠᱷᱟᱱ ᱴᱷᱤᱠᱚᱜ ᱥᱮ ᱪᱮᱫ ᱵᱷᱟᱭ, ᱪᱮᱫ ᱮᱢ ᱢᱮᱱᱟ? ᱦᱳᱭ ᱵᱚᱭᱦᱟ᱾ ᱚᱱᱟ ᱜᱮ ᱠᱟᱡᱟᱠ ᱜᱮ ᱚᱱᱟ ᱫᱚ᱾ ᱢᱮᱱ ᱞᱮᱠᱷᱟᱡ ᱜᱮᱛᱚ᱾ ᱵᱷᱟᱭᱴᱤ ᱢᱟ, ᱟᱫᱚ ᱟᱢ ᱜᱮ ᱪᱮᱫ ᱮᱢ ᱱᱮᱦᱚᱨᱮᱫ ᱛᱟᱞᱟᱝᱟ ᱱᱟᱥᱮᱱᱟᱜ ᱠᱷᱚᱨᱪᱟ? ᱚᱱᱟ ᱞᱟᱹᱜᱤᱫ ᱜᱮᱛᱚ ᱯᱷᱳᱱ ᱫᱚ᱾ ᱟᱪᱪᱷᱟ, ᱟᱪᱪᱷᱟ, ᱟᱪᱪᱷᱟ᱾ ᱚᱱᱟ ᱦᱚᱛᱮᱡ ᱛᱮ᱾ ᱚᱱᱟ ᱢᱤᱫ ᱵᱚᱛᱚᱞ ᱠᱷᱟᱹᱛᱤᱨ ᱛᱮᱜᱮ ᱛᱚ᱾ ᱦᱳᱭ᱾ ᱚᱱᱟ ᱫᱚ ᱵᱟᱝ ᱪᱤᱱᱛᱟᱹᱭᱟ ᱥᱮ, ᱚᱱᱟ ᱫᱚ ᱢᱤᱫ ᱫᱤᱱ ᱦᱩᱭᱩᱜᱼᱟ᱾ ᱟᱪᱪᱷᱟ, ᱴᱷᱤᱠ ᱜᱮᱭᱟ᱾ ᱞᱚᱜᱚᱱ ᱢᱮ, ᱞᱚᱜᱚᱱ ᱢᱮ᱾ ᱦᱮᱸ, ᱪᱟᱬ ᱛᱮᱢ ᱞᱚᱜᱚᱱᱟ᱾ ᱡᱚᱫᱚ ᱵᱟᱹᱵᱩ, ᱟᱢ ᱦᱚᱸ ᱪᱟᱬ ᱧᱚᱜ ᱢᱮ, ᱪᱟᱬ ᱧᱚᱜ ᱢᱮ, ᱪᱟᱬ ᱧᱚᱜ ᱢᱮ᱾ ᱠᱚ ᱵᱷᱩᱞᱟᱹᱣ ᱠᱮᱫ ᱞᱟᱝ, ᱯᱟᱥᱮ ᱠᱚ ᱵᱷᱩᱞᱟᱹᱣ ᱠᱮᱫ ᱞᱟᱝ᱾ ᱵᱟᱝᱟ, ᱜᱚᱲᱚᱢ ᱫᱚ ᱵᱟᱭ ᱮᱢ ᱠᱟᱱᱟ, ᱵᱷᱟᱹᱭᱴᱤ᱾ ᱦᱮᱸ? ᱯᱟᱥᱮ ᱵᱷᱩᱞᱟᱹᱣ ᱠᱮᱫ ᱞᱟᱝ᱾ ᱮᱠᱷᱚᱱ ᱢᱟᱹᱡᱷᱤ ᱫᱚ ᱵᱚᱠᱟ ᱜᱮᱠᱚ ᱢᱚᱱᱮᱭ ᱠᱟᱱ ᱵᱚᱱᱟ᱾ ᱱᱚᱣᱟ ᱠᱟᱛᱷᱟᱢ ᱵᱩᱡᱟ? ᱚᱱᱟ ᱢᱟ ᱴᱷᱤᱠ ᱜᱮᱢ ᱢᱮᱱᱮᱫ ᱫᱟᱫᱟ᱾ ᱤᱧ ᱱᱟᱥᱮᱱᱟᱜ ᱟᱢ ᱵᱷᱤᱛᱤᱨ ᱧᱚᱜ ᱠᱟᱛᱷᱟᱢ ᱵᱟᱠᱷᱮᱲ ᱟᱠᱟᱫᱮᱭᱟ ᱛᱚ, ᱡᱮ ᱱᱟᱥᱮᱱᱟᱜ ᱤᱱᱴᱩ ᱥᱤᱱᱴᱩ ᱠᱤᱱᱴᱩ ᱠᱟᱛᱮ ᱱᱟᱥᱮᱱᱟᱜ ᱮᱢ ᱵᱟᱠᱷᱮᱲ ᱟᱠᱟᱫᱮᱭᱟ ᱛᱚ? ᱦᱳᱭ, ᱚᱱᱟ ᱢᱟ ᱯᱷᱳᱱ ᱛᱮᱜᱤᱧ ᱵᱟᱠᱷᱮᱲ ᱟᱠᱟᱫᱮ᱾ ᱟᱪᱪᱷᱟ, ᱚᱱᱟ ᱜᱮ ᱵᱟᱠᱷᱟᱡ ᱫᱚ ᱱᱮᱛᱟᱨ ᱛᱚᱢ ᱵᱩᱡᱮᱫ ᱜᱮᱭᱟ ᱥᱮ, ᱢᱤᱫ ᱢᱮᱱᱛᱮ ᱠᱚᱨᱟᱣ, ᱢᱤᱫ ᱢᱮᱱᱛᱮ ᱢᱮᱱᱟ, ᱢᱤᱫ ᱢᱮᱱᱛᱮ ᱠᱚᱨᱟᱣᱟ᱾ ᱦᱳᱭ, ᱚᱱᱟ ᱢᱟ ᱥᱟᱹᱨᱤ ᱜᱮᱢ ᱢᱮᱱᱟ ᱵᱚᱭᱦᱟ᱾ ᱟᱢ ᱵᱟᱨᱚᱱ ᱚᱱᱟ ᱟᱠᱷᱲᱟ ᱥᱮᱫ ᱮᱢ ᱢᱮᱱ ᱠᱟᱫᱮᱭᱟ ᱥᱮ ᱚᱱᱟ ᱵᱷᱤᱛᱤᱨ ᱥᱮᱫ ᱮᱢ ᱢᱮᱱ ᱠᱟᱫᱮᱭᱟ? ᱚᱱᱟ ᱵᱷᱤᱛᱤᱨ ᱥᱮᱱᱟᱜ ᱜᱮ ᱟᱹᱜᱩᱭᱮᱫᱟ᱾ ᱵᱷᱤᱛᱤᱨ ᱥᱮᱱᱟᱜ ᱜᱮ ᱟᱹᱜᱩᱭᱮᱫᱟ ᱛᱚ? ᱦᱳᱭ, ᱦᱳᱭ, ᱦᱳᱭ᱾ ᱢᱮᱱᱫᱟ, ᱱᱩᱭ ᱢᱤᱫᱴᱮᱱ ᱥᱩᱥᱟᱹᱨᱤᱭᱟᱹ ᱟᱵᱚᱨᱮᱱ ᱢᱤᱫᱴᱮᱱ ᱟᱞᱟᱝ ᱮ ᱵᱩᱡᱷᱟᱹᱣᱮᱫ ᱞᱟᱝᱟ, ᱟᱞᱟᱝ᱾ ᱟᱞᱟᱝ ᱮ ᱵᱩᱡᱷᱟᱹᱣᱮᱫ ᱞᱟᱝᱟ, ᱟᱞᱟᱝ ᱥᱩᱥᱟᱹᱨᱤᱭᱟᱹ ᱢᱩᱥᱟᱹᱨᱤᱭᱟᱹ ᱫᱚ ᱪᱮᱫ ᱞᱟᱝ ᱵᱩᱡᱷᱟᱹᱣᱮᱫᱼᱟ? ᱦᱮᱸ? ᱟᱞᱟᱝ ᱫᱚ ᱯᱚᱭᱥᱟ ᱯᱟᱹᱛᱤᱭᱟᱱ ᱱᱚᱣᱟ ᱯᱟᱹᱣᱨᱟᱹ ᱦᱟᱺᱰᱤ ᱨᱮᱜᱮ ᱱᱚᱣᱟ ᱜᱮ ᱡᱚᱛᱚ ᱛᱟᱞᱟᱝ᱾ ᱟᱨ ᱥᱩᱥᱟᱹᱨᱤᱭᱟᱹ ᱠᱚᱫᱚ ᱟᱞᱟᱝ ᱫᱚ ᱵᱟᱞᱟᱝ ᱵᱩᱡᱷᱟᱹᱣ ᱠᱚᱣᱟ᱾ ᱥᱮ ᱪᱮᱫ ᱮᱢ ᱢᱮᱱ ᱫᱟ? ᱴᱷᱤᱠ ᱜᱮ ᱢᱮᱱ ᱫᱟ ᱵᱚᱭᱦᱟ᱾ ᱦᱮᱸ? ᱴᱷᱤᱠ ᱜᱮ ᱢᱮᱱ ᱫᱟ ᱵᱚᱭᱦᱟ᱾ ᱟᱫᱚ ᱩᱱᱤ ᱫᱚ ᱢᱟᱱᱟ ᱠᱚ ᱢᱮ, ᱥᱮᱴᱮᱨ ᱮᱱᱟ᱾ ᱟᱹᱰᱤ ᱟᱹᱰᱤ ᱥᱟᱨᱦᱟᱣ ᱜᱚᱲᱚᱢ ᱵᱟ᱾ ᱡᱚᱦᱟᱨ ᱜᱮ᱾ ᱢᱮᱱᱫᱟᱹᱧ ᱟᱫᱚ ᱱᱚᱣᱟ ᱫᱚ ᱟᱹᱰᱤ ᱜᱟᱱ ᱢᱟᱹᱱᱢᱤ ᱠᱚ ᱢᱮᱱᱟᱜ ᱵᱚᱱᱟ ᱥᱮ, ᱱᱟᱥᱮᱱᱟᱜ ᱟᱠᱷᱲᱟ ᱠᱚ ᱜᱟᱞᱢᱟᱨᱟᱣ ᱠᱟᱛᱮ ᱜᱮᱵᱚᱱ ᱯᱩᱨᱟᱹᱣ ᱞᱮᱠᱷᱟᱱ ᱴᱷᱤᱠᱚᱜᱼᱟ ᱥᱮ ᱪᱮᱫ? ᱦᱮᱸ? ᱟᱨ ᱢᱤᱫᱴᱮᱱ ᱢᱟᱱᱚᱛᱟᱱ ᱟᱹᱰᱤ ᱟᱹᱰᱤ ᱢᱟᱨᱟᱝ ᱢᱮᱱᱟᱭᱟ, ᱟᱹᱰᱤ ᱢᱟᱨᱟᱝ ᱢᱤᱫᱴᱮᱱ ᱢᱟᱱᱚᱛᱟᱱ ᱢᱮᱱᱟᱭᱟ, ᱩᱱᱤ ᱟᱹᱰᱤ ᱠᱤᱪᱷᱩᱭ ᱵᱩᱡᱷᱟᱹᱣ ᱵᱚᱱᱟ, ᱟᱹᱰᱤ ᱠᱤᱪᱷᱩᱭ ᱵᱩᱡᱷᱟᱹᱣ ᱵᱚᱱᱟ᱾ ᱟᱫᱚ ᱯᱟᱥᱮ ᱩᱱᱤ ᱱᱚᱣᱟ ᱛᱮᱞᱟ ᱠᱟᱛᱷᱟᱭ ᱨᱩᱣᱟᱹᱲ᱾ ᱯᱟᱥᱮ ᱞᱮᱠᱟᱱ ᱠᱟᱛᱷᱟ ᱵᱟᱝ ᱠᱟᱱᱟ᱾ ᱚᱱᱟ ᱫᱚ ᱠᱟᱛᱷᱟ ᱜᱚᱢᱠᱮ ᱜᱚᱲᱚᱢ ᱴᱷᱤᱠ ᱜᱮᱵᱮᱱ ᱢᱮᱱ ᱠᱮᱭᱟ᱾ ᱦᱮᱸ᱾ ᱩᱱᱤ ᱯᱟᱥᱮ ᱩᱱᱤ ᱚᱱᱟ ᱠᱟᱛᱷᱟᱭ ᱢᱮᱱᱮᱫ, ᱱᱚᱣᱟ ᱫᱚ ᱟᱢᱮ ᱯᱨᱚᱥᱱᱚ ᱢᱮᱭᱟ ᱥᱮ ᱟᱢᱮ ᱢᱮᱛᱟᱢᱟ, ᱱᱩᱠᱩ ᱫᱚ ᱪᱮᱫ ᱠᱷᱟᱹᱛᱤᱨ ᱛᱮᱢ ᱱᱚᱝᱠᱟᱭᱮᱫ ᱠᱚᱣᱟ, ᱪᱮᱫᱟᱜ ᱮᱢ ᱱᱚᱝᱠᱟᱭᱮᱫ ᱠᱚᱣᱟ? ᱵᱟᱝ, ᱵᱟᱝ, ᱵᱟᱝ᱾ ᱟᱢ ᱛᱚ ᱱᱚᱣᱟ ᱴᱷᱤᱠ ᱢᱮᱱᱟᱢᱟ? ᱦᱮᱸ, ᱴᱷᱤᱠ᱾ ᱟᱢ ᱴᱷᱤᱠ ᱢᱮᱱᱟᱢ ᱠᱷᱟᱱ ᱤᱧ ᱫᱚ ᱴᱷᱤᱠ ᱜᱮ ᱢᱮᱱᱟᱹᱧᱟ᱾ ᱥᱮ ᱵᱟᱝ ᱴᱷᱤᱠ? ᱦᱮᱸ, ᱦᱮᱸ, ᱴᱷᱤᱠ᱾ ᱜᱚᱴᱟ ᱫᱤᱥᱚᱢ ᱫᱷᱟᱹᱨᱛᱤ ᱴᱷᱤᱠ᱾ ᱴᱷᱤᱠ ᱜᱮᱭᱟ, ᱱᱩᱭ ᱵᱟᱹᱵᱩ ᱴᱷᱤᱠ ᱢᱮᱱᱟᱭᱟ ᱛᱚ? ᱦᱮᱸ, ᱥᱟᱱᱟᱢ ᱴᱷᱤᱠ᱾ ᱩᱱᱤ ᱫᱚ ᱡᱟᱦᱟᱸ ᱞᱮᱠᱟ ᱜᱮ ᱵᱩᱡᱷᱟᱹᱣ ᱟᱨ ᱵᱟᱭ ᱵᱩᱡᱽ᱾ ᱦᱮᱸ᱾ ᱟᱵᱚ ᱱᱚᱣᱟ ᱜᱮ, ᱚᱱᱟ ᱠᱚᱫᱚ ᱵᱟᱵᱚᱱ ᱵᱩᱡᱟ, ᱥᱟᱱᱛᱟᱲ ᱥᱟᱱᱛᱟᱲ ᱱᱤᱭᱟᱹ ᱫᱚ᱾ ᱦᱮᱸ᱾ ᱟᱵᱚ ᱱᱚᱣᱟ ᱡᱚᱢ ᱵᱚᱱ, ᱧᱩᱭᱟ ᱵᱚᱱ, ᱯᱚᱭᱥᱟ ᱵᱚᱱ ᱧᱟᱢᱟ, ᱦᱮᱸ᱾ ᱠᱚᱨᱟᱣ ᱟᱵᱚᱱ᱾ ᱦᱮᱸ᱾ ᱥᱮ ᱵᱟᱝ? ᱦᱮᱸ᱾ ᱪᱮᱫ ᱮᱢ ᱢᱮᱱ ᱫᱟ? ᱦᱮᱸ᱾ ᱱᱟᱥᱮᱱᱟᱜ ᱚᱱᱟ ᱟᱠᱷᱲᱟ ᱥᱮᱱ ᱜᱮ ᱦᱮᱞᱟ ᱠᱟᱛᱮ ᱵᱚᱱ ᱨᱚᱯᱚᱲ ᱞᱮᱱᱠᱷᱟᱱ ᱴᱷᱤᱠᱚᱜᱼᱟ᱾ ᱦᱮᱸ, ᱱᱚᱣᱟ ᱢᱟ ᱠᱟᱛᱷᱟ ᱜᱮ, ᱥᱟᱹᱨᱤ ᱠᱟᱛᱷᱟ ᱜᱮ᱾ ᱩᱱᱤ ᱫᱚ ᱡᱟ ᱪᱤᱠᱟᱹᱣ ᱠᱟᱫᱟ, ᱪᱤᱠᱟᱹᱣ ᱠᱟᱫᱟᱭ᱾ ᱟᱨ ᱩᱱᱤ ᱵᱚᱱ ᱧᱮᱞᱮᱭᱟ᱾ ᱟᱵᱚ ᱪᱚ ᱛᱟᱦᱞᱮ ᱚᱱᱛᱮ ᱵᱚᱱ ᱧᱮᱞ ᱞᱮᱜᱮ᱾ ᱮᱦᱚ ᱠᱷᱮᱨᱣᱟᱲ ᱵᱤᱨ, ᱟᱫᱚ ᱟᱞᱚ ᱠᱷᱟᱹᱛᱤᱨ, ᱟᱵᱚᱣᱟᱜ ᱱᱚᱣᱟ ᱠᱷᱮᱨᱣᱟᱞ ᱥᱟᱶᱛᱟ ᱦᱟᱺᱰᱤ ᱯᱟᱹᱣᱨᱟᱹ ᱧᱩ ᱠᱷᱟᱹᱛᱤᱨ ᱱᱟᱯᱟᱭ ᱱᱟᱯᱟᱭ ᱵᱟᱹᱵᱩ ᱛᱟᱠᱚ ᱠᱚ ᱵᱟᱹᱲᱤᱡᱚᱜ ᱠᱟᱱᱟ᱾ ᱦᱩᱰᱤᱧ ᱦᱩᱰᱤᱧ ᱠᱷᱚᱱ ᱦᱟᱺᱰᱤ ᱯᱟᱹᱣᱨᱟᱹ ᱧᱩ ᱠᱷᱟᱹᱛᱤᱨ ᱞᱟᱭᱼᱞᱟᱠᱪᱟᱨ ᱟᱹᱨᱤᱪᱟᱹᱞᱤ ᱟᱹᱰᱤ ᱞᱟᱛᱟᱨ ᱫᱷᱟᱯ ᱛᱮᱵᱚᱱ ᱤᱫᱤᱭᱮᱫᱟ᱾ ᱪᱮᱫᱟᱜ ᱟᱵᱚ ᱥᱟᱱᱛᱟᱲ ᱥᱚᱢᱟᱡᱽ ᱱᱤᱛ ᱦᱚᱸ ᱵᱟᱵᱚᱱ ᱮᱵᱷᱮᱱᱚᱜ ᱠᱟᱱᱟ? ᱚᱱᱟ ᱢᱤᱫ ᱵᱚᱛᱚᱞ ᱯᱟᱹᱣᱨᱟᱹ ᱦᱟᱺᱰᱤ ᱠᱷᱟᱹᱛᱤᱨ᱾ ᱮᱦᱚ ᱠᱷᱮᱨᱣᱟᱞ, ᱪᱮᱫᱟᱜ ᱵᱟᱯᱮ ᱵᱩᱡᱷᱟᱹᱣ ᱫᱟᱲᱮᱭᱟᱜ ᱠᱟᱱᱟ? ᱟᱵᱚᱣᱟᱜ ᱠᱷᱮᱨᱣᱟᱞ ᱥᱚᱢᱟᱡᱽ ᱫᱤᱱ ᱫᱤᱱ ᱛᱮ ᱦᱟᱥᱟ ᱫᱷᱩᱲᱤ ᱨᱮᱵᱚᱱ ᱢᱟᱞᱚᱴ ᱤᱫᱤᱭᱮᱫᱼᱟ᱾ ᱵᱟᱝ, ᱵᱟᱝ, ᱟᱫᱚ ᱵᱟᱵᱚᱱ ᱢᱟᱞᱚᱴ ᱢᱟ ᱟᱵᱚ ᱱᱚᱣᱟ ᱥᱟᱱᱛᱟᱲ ᱥᱚᱢᱟᱡᱽ᱾ ᱱᱚᱣᱟ ᱥᱟᱱᱛᱟᱲ ᱥᱚᱢᱟᱡᱽ ᱵᱚᱱ ᱢᱟᱞᱚᱴ ᱞᱮᱠᱷᱟᱱ ᱟᱹᱠᱷᱤᱨ ᱫᱤᱱ ᱦᱤᱞᱳᱜ ᱟᱵᱚ ᱟᱹᱰᱤ ᱵᱟᱹᱲᱤᱡ ᱠᱟᱹᱢᱤ ᱨᱮᱵᱚᱱ ᱤᱫᱤᱭᱟ᱾ ᱚᱱᱟᱛᱤᱧ ᱢᱮᱱᱟ, ᱮᱦᱚ ᱠᱷᱮᱨᱣᱟᱞ, ᱫᱮ ᱮᱵᱷᱮᱱᱚᱜ ᱯᱮ, ᱟᱵᱚ ᱥᱟᱱᱛᱟᱲ ᱥᱚᱢᱟᱡᱽ ᱜᱮᱵᱚᱱ ᱛᱤᱸᱜᱩ ᱠᱮᱴᱮᱡᱟ᱾ ᱟᱨ ᱡᱩᱫᱤ ᱱᱚᱝᱠᱟ ᱛᱤᱸᱜᱩ ᱠᱮᱴᱮᱡ ᱵᱟᱵᱚᱱ ᱛᱟᱦᱮᱱᱟ, ᱵᱟᱵᱚᱱ ᱢᱤᱫᱚᱜᱼᱟ, ᱢᱮᱱᱠᱷᱟᱱ ᱟᱹᱰᱤ ᱞᱟᱢᱡᱟᱜ ᱪᱟᱵᱟᱜ ᱛᱟᱵᱚᱱᱟ ᱟᱵᱚᱣᱟᱜ ᱥᱟᱱᱛᱟᱲ ᱥᱚᱢᱟᱡᱽ᱾ ᱮᱦᱚ ᱠᱷᱮᱨᱣᱟᱞ, ᱫᱤᱥ ᱦᱩᱫᱤᱥ ᱛᱟᱵᱚᱱ ᱯᱮ ᱟᱹᱠᱷᱤᱨ ᱫᱤᱱ ᱞᱟᱹᱜᱤᱫ᱾ ᱟᱨ ᱡᱩᱫᱤ ᱱᱚᱝᱠᱟ ᱜᱮ ᱵᱟᱹᱲᱤᱡ ᱟᱠᱟᱫ ᱵᱚᱱ ᱛᱟᱦᱮᱱᱟ, ᱛᱤᱥ ᱦᱚᱸ ᱟᱵᱚᱣᱟᱜ ᱚᱱᱟ ᱱᱟᱯᱟᱭ ᱰᱟᱦᱟᱨ ᱫᱚ ᱵᱟᱝ ᱵᱚᱱ ᱧᱟᱢᱟ᱾ ᱪᱮᱫᱟᱜ ᱥᱮ ᱥᱟᱱᱟᱢ ᱟᱛᱳ ᱨᱮᱜᱮ ᱧᱮᱞᱚᱜᱚᱜ ᱠᱟᱱᱟ ᱦᱟᱺᱰᱤ ᱯᱟᱹᱣᱨᱟᱹ᱾ ᱟᱵᱚ ᱥᱟᱱᱛᱟᱲ ᱨᱮᱱ ᱥᱟᱱᱟᱢ ᱯᱟᱹᱴᱷᱩᱣᱟᱹ ᱠᱚ ᱧᱩ ᱠᱟᱛᱮ ᱠᱚ ᱦᱟᱸᱰᱮ ᱱᱟᱰᱮ ᱠᱚ ᱜᱤᱛᱤᱡ ᱵᱟᱲᱟᱭ ᱠᱟᱱᱟ᱾ ᱯᱟᱛᱟ ᱴᱟᱺᱰᱤ ᱠᱟᱱ, ᱯᱚᱨᱚᱵᱽ ᱠᱟᱱ, ᱩᱢᱩᱠ ᱠᱟᱱ, ᱚᱱᱟ ᱠᱚᱨᱮ ᱧᱮᱞᱚᱜᱚᱜ ᱠᱟᱱᱟ ᱡᱤᱞ ᱪᱟᱠᱷᱱᱟ ᱟᱨ ᱯᱟᱹᱣᱨᱟᱹ ᱦᱟᱺᱰᱤ ᱧᱩ ᱛᱮᱠᱚ ᱜᱤᱛᱤᱡ ᱵᱟᱲᱟᱭ ᱠᱟᱱᱟ᱾ ᱚᱱᱟ ᱫᱚ ᱟᱵᱚᱣᱟᱜ ᱥᱟᱱᱛᱟᱲᱟᱜ ᱜᱮ ᱟᱵᱚᱣᱟᱜ ᱢᱩᱞ ᱢᱚᱨᱡᱟᱫᱟ ᱵᱟᱝ᱾ ᱚᱱᱟ ᱨᱮᱜᱮ ᱛᱚ ᱫᱤᱠᱩ ᱯᱩᱥᱤ ᱟᱵᱚ ᱫᱚᱠᱚ ᱞᱟᱸᱫᱟ ᱞᱟᱸᱫᱟ ᱛᱮ ᱟᱵᱚ ᱴᱷᱮᱱ ᱯᱚᱭᱥᱟ ᱠᱚ ᱞᱩᱴᱩᱡ ᱞᱩᱴᱩᱡ ᱛᱮ ᱟᱵᱚ ᱫᱚ ᱞᱟᱛᱟᱨ ᱫᱷᱟᱯ ᱛᱮᱠᱚ ᱤᱫᱤᱭᱮᱫ ᱵᱚᱱᱟ᱾ ᱚᱱᱟᱛᱤᱧ ᱢᱮᱱᱟ, ᱟᱵᱚᱨᱮᱱ ᱯᱟᱹᱴᱷᱩᱣᱟᱹ ᱠᱚ, ᱱᱟᱯᱟᱭ ᱱᱟᱯᱟᱭ ᱯᱟᱹᱴᱷᱩᱣᱟᱹ ᱠᱚ, ᱫᱟᱢᱟᱱ ᱫᱟᱢᱟᱱ ᱯᱟᱹᱴᱷᱩᱣᱟᱹ ᱠᱚ ᱦᱮᱱᱟᱜ ᱠᱚᱣᱟ, ᱴᱟᱠᱟ ᱯᱚᱭᱥᱟ ᱮᱢ ᱠᱟᱛᱮ ᱨᱮᱦᱚᱸ ᱟᱵᱚᱨᱮᱱ ᱦᱚᱲ ᱦᱚᱯᱚᱱ ᱠᱚᱫᱚ ᱪᱟᱹᱠᱨᱤ ᱵᱟᱹᱠᱨᱤ ᱵᱟᱠᱚ ᱧᱟᱢ ᱮᱫᱟ᱾ ᱟᱨ ᱪᱮᱫᱟᱜ ᱥᱮ, ᱚᱱᱟᱛᱤᱧ ᱢᱮᱱᱟ, ᱱᱩᱠᱩ ᱫᱤᱠᱩ ᱯᱩᱥᱤ ᱠᱷᱟᱹᱛᱤᱨ ᱩᱱᱠᱩ ᱫᱚ ᱫᱟᱱᱟᱝ ᱨᱮ ᱫᱚᱦᱚ ᱠᱟᱛᱮ ᱟᱵᱚ ᱫᱚ ᱟᱵᱚᱣᱟᱜ ᱚᱱᱟ ᱢᱟᱨᱥᱟᱞ ᱰᱟᱦᱟᱨ ᱛᱤᱸᱜᱩ ᱠᱮᱴᱮᱡᱟᱵᱚᱱ᱾ ᱫᱮ ᱦᱩᱫᱤᱥ ᱯᱮ ᱦᱳ ᱠᱷᱮᱨᱣᱟᱞ, ᱟᱫᱚ ᱟᱞᱚᱯᱮ ᱛᱟᱦᱮᱱᱟ ᱡᱟᱹᱯᱤᱫ ᱛᱷᱤᱨ᱾ ᱦᱮᱸ, ᱛᱤᱦᱤᱧ ᱜᱟᱯᱟ ᱠᱷᱚᱱ ᱜᱮ ᱤᱧ ᱫᱩᱧ ᱢᱮᱱᱟ, ᱟᱵᱚ ᱡᱟᱦᱟᱸ ᱛᱤᱱᱟᱹᱜ ᱥᱟᱱᱛᱟᱲ ᱡᱩᱢᱤᱫ ᱠᱟᱛᱮ ᱦᱟᱺᱰᱤ ᱯᱟᱹᱣᱨᱟᱹ ᱧᱩ ᱫᱚᱵᱚᱱ ᱵᱟᱹᱜᱤ ᱢᱟ, ᱟᱨ ᱵᱚᱱ ᱵᱟᱹᱜᱤ ᱢᱟ᱾ ᱟᱨ ᱡᱩᱫᱤ ᱵᱟᱝᱵᱚᱱ ᱵᱟᱹᱜᱤᱭᱟ, ᱢᱮᱱᱠᱷᱟᱱ ᱟᱵᱚᱣᱟᱜ ᱫᱤᱱ ᱦᱤᱞᱳᱜ ᱦᱩᱰᱤᱧ ᱦᱩᱰᱤᱧ ᱵᱚᱭᱦᱟ ᱢᱤᱥᱤ ᱠᱚ ᱚᱞᱚᱜ ᱯᱟᱲᱦᱟᱜ ᱢᱮᱱᱛᱮ ᱠᱚ ᱪᱟᱞᱟᱜ ᱠᱟᱱᱟ ᱥᱠᱩᱞ ᱠᱚᱞᱮᱡᱽ, ᱚᱠᱟᱨᱮ ᱥᱠᱩᱞ ᱚᱠᱟᱨᱮ ᱠᱚᱞᱮᱡᱽ ᱪᱟᱞᱟᱜ ᱠᱟᱱ ᱪᱚ ᱵᱟᱝ ᱪᱚᱝ, ᱦᱟᱺᱰᱤ ᱟᱨ ᱯᱟᱹᱣᱨᱟᱹ ᱠᱚ ᱧᱩᱧᱩ ᱠᱟᱱᱟ᱾ ᱚᱲᱟᱜ ᱨᱮᱫᱚ ᱠᱚ ᱢᱮᱱᱫᱟ, "ᱮ ᱜᱚ ᱥᱮ ᱮ ᱵᱟ, ᱫᱮᱱ ᱴᱟᱠᱟ, ᱱᱤᱱᱟᱹᱜ ᱴᱟᱠᱟ ᱞᱟᱜᱟᱜ ᱠᱟᱱᱟ, ᱩᱱᱟᱹᱜ ᱴᱟᱠᱟ ᱞᱟᱜᱟᱜ ᱠᱟᱱᱟ, ᱱᱚᱣᱟ ᱠᱚ, ᱱᱚᱣᱟᱧ ᱦᱟᱛᱟᱣᱟ, ᱦᱟᱱᱟᱧ ᱦᱟᱛᱟᱣᱟ, ᱢᱮᱱᱠᱷᱟᱱ ᱚᱱᱟ ᱫᱚ ᱵᱟᱝ᱾ ᱟᱵᱚ ᱥᱟᱱᱛᱟᱲ ᱥᱚᱢᱟᱡᱽ ᱟᱹᱰᱤ ᱞᱟᱛᱟᱨ ᱨᱮ ᱦᱮᱱᱟᱜ ᱛᱟᱵᱚᱱᱟ ᱵᱚᱭᱦᱟ᱾ ᱚᱱᱟᱛᱤᱧ ᱢᱮᱱᱟ, ᱟᱫᱚ ᱟᱞᱚ ᱚᱱᱠᱟ ᱵᱷᱩᱞ ᱟᱞᱚᱵᱚᱱ ᱠᱟᱹᱢᱤ ᱢᱟ᱾ ᱟᱨ ᱡᱩᱫᱤ ᱱᱚᱝᱠᱟ ᱵᱷᱩᱞ ᱜᱮᱵᱚᱱ ᱛᱟᱦᱮᱱᱟ, ᱟᱵᱚ ᱥᱟᱱᱛᱟᱲ ᱥᱚᱢᱟᱡᱽ ᱢᱤᱫ ᱫᱤᱱ ᱦᱤᱞᱳᱜ ᱢᱤᱫ ᱢᱤᱫ ᱛᱮ, ᱢᱤᱫ ᱢᱤᱫ ᱛᱮ ᱟᱵᱚ ᱫᱤᱠᱩ ᱯᱩᱥᱤ ᱡᱚᱛᱚ ᱠᱚ ᱞᱩᱴᱩᱡ ᱪᱟᱵᱟ ᱵᱚᱱᱟ᱾ ᱚᱱᱟᱛᱤᱧ ᱢᱮᱱᱟ, ᱛᱤᱦᱤᱧ ᱜᱮ ᱤᱧ ᱫᱩᱧ ᱢᱮᱱᱟ ᱡᱮ ᱛᱮᱦᱮᱧ ᱦᱩᱫᱤᱥᱟ, ᱥᱟᱱᱛᱟᱲ ᱥᱚᱢᱟᱡᱽ ᱡᱩᱢᱤᱫᱚᱜ ᱯᱮ ᱟᱨ ᱚᱱᱟ ᱦᱟᱺᱰᱤ ᱯᱟᱹᱣᱨᱟᱹ ᱧᱩ ᱠᱷᱚᱱ ᱫᱚᱵᱚᱱ ᱪᱷᱟᱰᱟ ᱨᱮᱵᱚᱱ ᱫᱚᱦᱚ ᱠᱚᱣᱟ᱾ ᱟᱨᱮ ᱵᱟᱹᱵᱩ, ᱱᱩᱭ ᱥᱟᱱᱛᱟᱲ ᱥᱚᱢᱟᱡᱽ ᱱᱤᱭᱮ ᱫᱚ ᱟᱞᱟᱝ ᱫᱚ ᱪᱮᱫ ᱦᱚᱸ ᱵᱟᱭ ᱞᱟᱝ᱾ ᱦᱮᱸ? ᱟᱞᱟᱝ ᱨᱮᱱ ᱪᱚᱲᱚᱢ ᱢᱮᱱᱟᱭᱟ, ᱟᱞᱟᱝᱟᱜ ᱴᱮᱱᱥᱚᱱ ᱫᱚ ᱚᱠᱟᱨᱮ? ᱢᱟᱥᱮ ᱞᱟᱹᱭ ᱢᱮ ᱵᱷᱟᱭᱴᱮ᱾ ᱟᱞᱟᱝᱟᱜ ᱴᱮᱱᱥᱚᱱ ᱫᱚ ᱵᱟᱹᱱᱩᱜᱼᱟ ᱵᱚᱭᱦᱟ᱾ ᱟᱨᱮ ᱱᱩᱭ ᱥᱚᱢᱟᱡᱽ ᱱᱤᱭᱮ ᱡᱟ ᱠᱤᱪᱷᱩ ᱢᱮᱱᱮᱜᱼᱟ, ᱵᱟᱠᱷᱮᱲᱮᱜᱼᱟᱭ, ᱱᱚᱣᱟ ᱫᱚ ᱟᱞᱟᱝ ᱫᱚ ᱵᱟᱞᱟᱝ ᱵᱩᱡᱷᱟᱹᱣᱟ᱾ ᱢᱮᱱᱫᱤᱧ ᱱᱚᱣᱟ ᱜᱮ ᱠᱟᱱᱟ᱾ ᱞᱟᱹᱭ ᱢᱮ ᱫᱟᱫᱟ᱾ ᱜᱚᱲᱚᱢ ᱵᱟ ᱫᱚ ᱵᱟᱫ ᱠᱟᱭ ᱢᱮ, ᱟᱞᱟᱝ ᱡᱟᱦᱟᱸ ᱱᱩᱭ ᱥᱩᱥᱟᱹᱨᱤᱭᱟᱹ ᱜᱚᱢᱠᱮ ᱱᱟᱥᱮᱱᱟᱜ ᱡᱟᱦᱟᱸ ᱵᱩᱡᱽ ᱧᱚᱜ ᱠᱟᱭ, ᱩᱱᱤ ᱱᱟᱥᱮᱱᱟᱜ ᱦᱚᱦᱚᱭᱟᱢ ᱥᱮ ᱟᱹᱛᱩ ᱠᱚᱨᱮ ᱦᱚᱸ? ᱟᱹᱛᱩ ᱠᱚᱨᱮ ᱞᱟᱝ ᱦᱚᱦᱚᱭ᱾ ᱭᱟ, ᱟᱞᱟᱝ ᱫᱚᱞᱟᱝ ᱢᱟᱹᱨ ᱠᱟᱱ ᱨᱮᱦᱚᱸ, ᱡᱟᱦᱟᱸ ᱠᱟᱱ ᱨᱮᱦᱚᱸ ᱞᱟᱝ, ᱟᱞᱟᱝ ᱫᱚ ᱦᱚᱲ ᱫᱚᱞᱟᱝ ᱢᱟᱹᱨ ᱠᱟᱛᱮ ᱞᱟᱝ ᱜᱤᱛᱤᱡ ᱠᱚᱣᱟ ᱥᱮ ᱪᱮᱫ ᱮᱢ ᱢᱮᱱᱮᱜᱼᱟ? ᱟᱞᱟᱝ ᱫᱚ ᱵᱟᱞᱟᱝ ᱜᱤᱛᱤᱡ ᱠᱚᱣᱟ, ᱦᱚᱲ ᱞᱟᱝ ᱜᱤᱛᱤᱡ ᱠᱚᱣᱟ ᱛᱚ, ᱦᱚᱲ ᱞᱟᱝ ᱜᱤᱛᱤᱡ ᱠᱚᱣᱟ ᱛᱚ᱾ ᱦᱮᱸ? ᱦᱮᱸ? ᱟᱨᱮ ᱩᱱᱠᱩ ᱠᱚ ᱵᱚᱠᱟ ᱢᱟᱹᱱᱢᱤ, ᱵᱚᱠᱟ ᱢᱟᱹᱱᱢᱤ, ᱡᱟᱦᱟᱸ ᱠᱚ ᱢᱮᱱ ᱟᱠᱟᱫᱼᱟ ᱵᱚᱠᱟ ᱥᱟᱱᱛᱟᱲ᱾ ᱟᱸᱡᱚᱢ ᱢᱮ, ᱢᱮᱛᱟᱢ ᱠᱟᱱᱟ ᱵᱚᱭᱦᱟ, ᱢᱮᱱᱫᱤᱧ ᱜᱚᱲᱚᱢ ᱵᱟ ᱫᱚ ᱮᱛᱚ ᱠᱟᱛᱷᱟ ᱛᱮᱢ ᱞᱟᱹᱵᱤᱫᱮᱭᱟ, ᱱᱚᱣᱟ ᱫᱚ ᱚᱠᱚᱭ ᱜᱮ ᱵᱟᱠᱚ ᱵᱩᱡᱽ ᱫᱟᱲᱮᱭᱟᱜᱼᱟ᱾ ᱡᱟᱦᱟᱸᱭ ᱠᱚ ᱟᱸᱡᱚᱢᱮᱜᱼᱟ ᱥᱮ ᱵᱟᱝ ᱠᱚ ᱟᱸᱡᱚᱢᱮᱜᱼᱟ? ᱱᱟᱥᱮᱱᱟᱜ ᱥᱮᱱ ᱢᱮᱛᱟᱢ ᱢᱮ, ᱱᱟᱥᱮᱱᱟᱜ ᱥᱤᱜᱟᱨᱮᱴ ᱵᱟᱹᱱᱩᱜ ᱨᱮᱦᱚᱸ ᱵᱤᱲᱤ ᱞᱟᱝ ᱞᱟᱜᱟᱣ᱾ ᱱᱟᱥᱮᱱᱟᱜ ᱵᱷᱟᱹᱜᱤ ᱧᱚᱜ᱾ ᱢᱮᱱᱫᱤᱧ, ᱩᱱᱤ ᱵᱚᱲᱚ ᱫᱟ ᱡᱟᱦᱟᱸᱭ ᱠᱚ ᱢᱮᱛᱟᱭ ᱠᱟᱱ ᱥᱚᱵᱟᱨᱟᱢ᱾ ᱦᱳᱭ᱾ ᱟᱢ ᱩᱱᱤᱢ ᱵᱩᱡᱷᱟᱹᱣ ᱫᱟᱲᱮᱭᱟᱭᱟ ᱛᱚ? ᱵᱩᱡᱷᱟᱹᱣ ᱫᱟᱲᱮᱭᱟᱭ᱾ ᱟᱢ ᱱᱩᱭ ᱠᱷᱟᱣᱟ ᱢᱤᱧ, ᱩᱱᱤ ᱢᱟᱹᱪᱚ ᱢᱮᱭᱟ ᱜᱚᱲᱚᱢᱵᱟ, ᱩᱱᱤᱭᱟᱜ ᱤᱭᱟᱹ ᱨᱮᱫᱚ ᱟᱞᱚᱢ ᱵᱩᱞ ᱜᱤᱛᱤᱡᱚᱜᱼᱟ᱾ ᱵᱟᱝᱟ, ᱵᱟᱝᱟ, ᱫᱟᱫᱟ᱾ ᱵᱮᱯᱟᱨ ᱦᱩᱭᱩᱜ ᱠᱟᱱᱟ ᱱᱚᱣᱟ ᱜᱮ ᱜᱟᱞᱢᱟᱨᱟᱣ ᱛᱚ᱾ ᱢᱮᱱᱫᱤᱧ, ᱢᱟᱹᱨ ᱫᱚ ᱢᱟᱹᱨ ᱢᱮ, ᱢᱟᱹᱨ ᱫᱚ ᱢᱟᱹᱨ ᱢᱮ, ᱢᱟᱹᱨ ᱫᱚ ᱢᱟᱹᱨ ᱢᱮ, ᱟᱞᱚᱢ ᱵᱩᱞᱩᱜᱼᱟ, ᱟᱞᱚᱢ ᱵᱩᱞᱩᱜᱼᱟ᱾ ᱵᱟᱝᱟ, ᱫᱟᱫᱟ, ᱵᱟᱹᱧ ᱵᱩᱞᱩᱜᱼᱟ᱾ ᱵᱩᱡᱽ ᱫᱟᱢ ᱥᱮ? ᱦᱳᱭ, ᱦᱳᱭ, ᱦᱳᱭ᱾ ᱟᱸᱡᱚᱢ ᱢᱮ, ᱢᱤᱫᱴᱮᱡ ᱠᱟᱛᱷᱟᱧ ᱢᱮᱛᱟᱢ ᱠᱟᱱᱟ, ᱦᱮᱸᱭᱟᱢ ᱥᱮ ᱵᱟᱝ? ᱦᱮᱸ ᱜᱮ, ᱦᱮᱸ ᱜᱮ᱾ ᱢᱮᱱᱫᱤᱧ, ᱢᱟ ᱛᱟᱦᱞᱮ ᱩᱱᱤ ᱵᱚᱲᱚ ᱫᱟ ᱴᱟᱴᱤ ᱥᱤᱞᱯᱤ ᱨᱮ ᱦᱚᱦᱚᱣᱟᱭ ᱢᱮ᱾ ᱱᱟᱥᱮᱱᱟᱜ ᱥᱩᱭᱤᱪ ᱫᱚ ᱵᱟᱡᱟᱣ ᱢᱮᱭᱟ᱾ ᱦᱮᱞᱳ᱾ ᱟᱨᱮ ᱪᱮᱫ ᱢᱮᱱᱛᱮ ᱦᱚᱦᱚᱣᱟᱭᱟ? ᱮᱭᱟ, ᱵᱚᱲᱚ ᱫᱟ ᱢᱮᱱᱛᱮ ᱜᱮ ᱦᱚᱦᱚᱣᱟᱭ ᱢᱮᱥᱮ᱾ ᱮ, ᱵᱚᱲᱚ ᱫᱟ ᱚᱲᱟᱜ ᱨᱮᱫᱚ ᱢᱮᱱᱟᱜ ᱵᱮᱱᱟ ᱥᱮ ᱵᱟᱹᱱᱩᱜ ᱵᱮᱱᱟ? ᱮᱭᱟ, ᱵᱚᱲᱚ ᱫᱟ ᱵᱟᱹᱱᱩᱜ ᱨᱮᱦᱚᱸ ᱦᱤᱞᱤ ᱢᱮᱱᱛᱮ ᱫᱚᱢ ᱦᱚᱦᱚ ᱫᱟᱲᱮᱭᱟᱜᱼᱟ᱾ ᱦᱳᱭ, ᱦᱳᱭ᱾ ᱚᱠᱟᱨᱮ ᱫᱚ ᱵᱚᱲᱚ ᱫᱟ? ᱡᱚᱦᱟᱨ, ᱡᱚᱦᱟᱨ, ᱡᱚᱦᱟᱨ ᱜᱮ ᱵᱚᱲᱚ ᱫᱟ, ᱡᱚᱦᱟᱨ᱾ ᱡᱚᱦᱟᱨ ᱜᱮ, ᱡᱚᱦᱟᱨ ᱜᱮ᱾ ᱢᱟ, ᱪᱮᱫ ᱠᱷᱟᱹᱛᱤᱨ ᱵᱮᱱ ᱦᱚᱦᱚᱣᱟᱹᱧ ᱠᱟᱱᱟ? ᱜᱟᱞᱢᱟᱨᱟᱣ ᱫᱚ ᱱᱚᱣᱟ ᱜᱮ ᱵᱚᱲᱚ ᱫᱟ᱾ ᱟᱹᱞᱤᱧ ᱢᱤᱫᱴᱮᱱ ᱢᱟᱱᱚᱛᱟᱱᱮ ᱵᱩᱡᱷᱟᱹᱣᱮᱫ ᱞᱤᱧᱟᱹ, ᱟᱹᱞᱤᱧ ᱵᱚᱭᱦᱟ᱾ ᱟᱪᱪᱷᱟ᱾ ᱟᱹᱞᱤᱧ ᱱᱚᱣᱟ ᱵᱩᱡᱷᱟᱹᱣᱮᱫ ᱞᱤᱧᱟᱹ, ᱢᱮᱛᱟᱞᱤᱧ ᱠᱟᱱᱟ, ᱱᱚᱣᱟ ᱠᱚᱫᱚ ᱵᱟᱝ ᱪᱟᱹᱞᱩᱜᱼᱟ, ᱚᱱᱟ ᱦᱟᱺᱰᱤ ᱯᱟᱹᱣᱨᱟᱹ ᱢᱩᱫᱽᱨᱮ ᱰᱮᱥ ᱵᱟᱱ ATC, ᱥᱮᱴᱨᱟ, ᱱᱚᱣᱟ ᱠᱚᱫᱚ ᱵᱟᱝ ᱪᱟᱹᱞᱩᱜᱼᱟ, ᱴᱷᱤᱠ ᱜᱮᱭᱟ᱾ ᱟᱫᱚ ᱟᱹᱞᱤᱧ ᱫᱚ ᱚᱱᱟ ᱰᱟᱦᱟᱨ ᱛᱮᱫᱚ ᱵᱟᱹᱞᱤᱧ ᱦᱮᱞᱟᱜᱼᱟ᱾ ᱟᱨ ᱟᱢᱮᱢ ᱦᱮᱞᱟᱜᱼᱟ ᱥᱮ ᱵᱟᱝ? ᱟᱢ ᱫᱚᱢ ᱦᱮᱞᱟᱜᱼᱟ, ᱩᱱᱠᱩ ᱴᱷᱮᱱ ᱡᱚᱢ ᱮᱫᱟᱢ, ᱴᱷᱤᱠ ᱜᱮᱭᱟ᱾ ᱟᱹᱞᱤᱧ ᱫᱚ ᱵᱟᱹᱞᱤᱧ ᱦᱮᱞᱟᱜᱼᱟ, ᱥᱮ ᱪᱮᱫ ᱮᱢ ᱢᱮᱱᱫᱟ? ᱦᱳᱭ, ᱢᱟᱨᱟᱝ ᱫᱚ ᱵᱟᱞᱟᱝ ᱪᱟᱞᱟᱜᱼᱟ᱾ ᱟᱫᱚ ᱚᱠᱟ ᱞᱮᱠᱟᱱ ᱰᱟᱦᱟᱨ ᱛᱮ ᱵᱩᱡᱷᱟᱹᱣᱮᱫ ᱵᱮᱱᱟᱭᱟ? ᱟᱫᱚ ᱟᱹᱞᱤᱧ ᱫᱚ ᱢᱮᱛᱟᱞᱤᱧ ᱠᱟᱱᱟᱭ, ᱦᱚᱸᱜᱼᱚ ᱱᱟ ᱜᱮ ᱞᱚᱠᱰᱟᱣᱩᱱ ᱨᱮ ᱡᱟᱦᱟᱸ ᱦᱩᱭ ᱟᱠᱟᱱᱟ, ᱦᱳᱭ᱾ ᱚᱱᱞᱟᱭᱤᱱ ᱛᱮ ᱡᱚᱛᱚ ᱠᱤᱪᱷᱩ ᱦᱩᱭᱩᱜ ᱠᱟᱱᱟ, ᱡᱚᱛᱚ ᱦᱩᱭᱩᱜ ᱠᱟᱱᱟ, ᱯᱚᱭᱥᱟ ᱯᱟᱹᱛᱤ ᱮᱢᱟ ᱠᱚ ᱠᱟᱱᱟᱭ, ᱡᱚᱛᱚ ᱦᱩᱭᱩᱜ ᱠᱟᱱᱟ᱾ ᱟᱫᱚ ᱚᱠᱚᱭ ᱠᱚ ᱠᱚᱨᱟᱣ ᱫᱟ, ᱵᱟᱠᱚ ᱠᱚᱨᱟᱣ ᱫᱟ, ᱚᱱᱟ ᱫᱚ ᱟᱞᱟᱫᱟ ᱵᱮᱯᱟᱨ᱾ ᱮ ᱵᱟᱹᱵᱩ, ᱟᱸᱡᱚᱢ ᱢᱮ᱾ ᱦᱮᱸ, ᱵᱚᱲᱚ ᱫᱟ, ᱞᱟᱹᱭ ᱯᱮ᱾ ᱡᱚᱛᱚ ᱨᱮᱭᱟᱜ ᱜᱮ ᱞᱚᱠᱰᱟᱣᱩᱱ᱾ ᱦᱮᱸ, ᱡᱚᱛᱚ᱾ ᱱᱩᱭ ᱥᱚᱨᱠᱟᱨ᱾ ᱦᱮᱸ, ᱱᱮᱦᱚᱨᱚᱜ ᱠᱟᱱᱟᱞᱤᱧ᱾ ᱥᱠᱩᱞ ᱨᱮᱭᱟᱜ ᱞᱚᱠᱰᱟᱣᱩᱱ᱾ ᱟᱸᱡᱚᱢ ᱢᱮ, ᱟᱸᱡᱚᱢ ᱢᱮ, ᱦᱮᱸ? ᱦᱮᱸ, ᱟᱸᱡᱚᱢ ᱢᱮ᱾ ᱥᱠᱩᱞᱮ ᱵᱚᱱᱫᱚ ᱠᱮᱫᱟ, ᱢᱟᱱᱮ ᱨᱮᱸᱜᱮᱡ ᱦᱚᱲ ᱨᱮᱱ ᱜᱤᱫᱽᱨᱟᱹ ᱫᱚ ᱟᱞᱚ ᱠᱚ ᱯᱟᱲᱦᱟᱣ ᱫᱟᱲᱮᱭᱟᱜ ᱢᱟᱱᱮ ᱢᱟ᱾ ᱠᱟᱛᱷᱟ ᱨᱮᱫᱚ ᱦᱩᱭᱩᱜ ᱠᱟᱱᱟ ᱵᱮᱠᱟᱨ᱾ ᱵᱮᱠᱟᱨ᱾ ᱟᱨ ᱯᱟᱹᱣᱨᱟᱹ ᱵᱷᱟᱹᱴᱤ ᱫᱚ ᱪᱟᱹᱞᱩᱜ ᱠᱟᱱᱟ ᱨᱚᱢ ᱨᱚᱢ᱾ ᱚᱸᱰᱮ ᱫᱚ ᱞᱚᱠᱰᱟᱣᱩᱱ ᱫᱚ ᱵᱟᱹᱱᱩᱜᱼᱟ᱾ ᱚᱸᱰᱮ ᱫᱚ ᱢᱟᱱᱮ ᱡᱚᱛᱚ ᱥᱟᱱᱛᱟᱲ ᱠᱚ ᱚᱸᱰᱮ ᱠᱚ ᱫᱩᱢᱩᱨ ᱞᱮᱠᱟ ᱠᱚ ᱞᱟᱴᱷᱮ᱾ ᱚᱱᱟ ᱜᱮᱛᱚ ᱠᱚᱨᱚᱛ ᱫᱟ, ᱟᱹᱞᱤᱧ ᱩᱱᱤ ᱞᱤᱧ ᱵᱩᱡᱷᱟᱹᱣ ᱠᱟᱱᱟ᱾ ᱟᱸᱡᱚᱢ᱾ ᱩᱱᱤᱧ ᱵᱩᱡᱷᱟᱹᱣ ᱠᱟᱱᱟ, ᱟᱫᱚ ᱩᱱᱤ ᱫᱚ ᱯᱩᱨᱟᱹ ᱵᱩᱡᱽ ᱫᱟ, ᱩᱱᱤ ᱥᱩᱥᱟᱹᱨᱤᱭᱟᱹ ᱜᱚᱢᱠᱮ, ᱩᱱᱤ ᱯᱩᱨᱟᱹ ᱵᱩᱡᱷᱟᱹᱣ ᱫᱟ, ᱩᱱᱤ ᱞᱤᱧ ᱢᱮᱛᱟᱭ ᱠᱟᱱᱟ, ᱱᱚᱣᱟ ᱠᱚ ᱠᱷᱟᱹᱛᱤᱨ ᱛᱮ ᱡᱚᱛᱚ ᱠᱤᱪᱷᱩ ᱦᱩᱭᱩᱜ ᱠᱟᱱᱟ᱾ ᱩᱱᱤ ᱫᱚ ᱯᱩᱨᱟᱹ ᱱᱮᱦᱚᱨ, ᱯᱩᱨᱟᱹ ᱮᱭᱟ ᱥᱩᱥᱟᱹᱨᱤᱭᱟᱹ ᱵᱩᱡᱽ ᱟᱨ ᱵᱟᱭ ᱵᱩᱡᱽ, ᱥᱚᱨᱠᱟᱨ ᱫᱚ ᱟᱵᱚ ᱱᱚᱝᱠᱟᱭ ᱵᱩᱡᱷᱟᱹᱣᱮᱫ ᱵᱚᱱᱟ᱾ ᱦᱮᱸ, ᱞᱟᱹᱭ ᱢᱮ ᱜᱚᱲᱚ ᱫᱟ᱾ ᱡᱮᱢᱚᱱ ᱥᱠᱩᱞ, ᱠᱚᱞᱮᱡᱽ, ᱟᱪᱪᱷᱟ᱾ ᱚᱱᱟ ᱫᱚ ᱞᱚᱠᱰᱟᱣᱩᱱ᱾ ᱟᱪᱪᱷᱟ᱾ ᱦᱳᱭ᱾ ᱢᱤᱴᱤᱝ ᱢᱤᱪᱷᱤᱞ, ᱚᱱᱟ ᱫᱚ ᱵᱟᱹᱱᱩᱜᱼᱟ ᱞᱚᱠᱰᱟᱣᱩᱱ᱾ ᱦᱮᱸ, ᱥᱟᱹᱨᱤ, ᱥᱟᱹᱨᱤ, ᱥᱟᱹᱨᱤ᱾ ᱟᱹᱰᱤ, ᱟᱹᱰᱤ, ᱟᱹᱰᱤ ᱥᱟᱨᱦᱟᱣ ᱯᱚᱨᱚᱵᱽ ᱫᱟ᱾ ᱦᱟᱺᱰᱤ ᱵᱷᱟᱹᱴᱤ, ᱯᱟᱹᱣᱨᱟᱹ ᱵᱷᱟᱹᱴᱤ, ᱚᱱᱟ ᱫᱚ ᱪᱟᱹᱞᱩᱜᱼᱟ᱾ ᱚᱱᱟ ᱫᱚ ᱞᱚᱠᱰᱟᱣᱩᱱ ᱫᱚ ᱵᱟᱹᱱᱩᱜᱼᱟ᱾ ᱦᱮᱸ, ᱟᱫᱚ ᱟᱹᱞᱤᱧ ᱫᱚ ᱩᱱᱟᱹᱜ ᱜᱟᱱ ᱫᱚ ᱵᱟᱹᱞᱤᱧ ᱚᱞ ᱯᱟᱲᱦᱟᱣ ᱥᱮ ᱪᱮᱫ? ᱦᱳᱭ, ᱦᱳᱭ᱾ ᱱᱤᱛ ᱨᱮᱦᱚᱸ, ᱱᱤᱛ ᱨᱮᱦᱚᱸ᱾ ᱦᱮᱸ᱾ ᱢᱟᱱᱮ ᱪᱮᱫ ᱤᱧ ᱢᱮᱱᱟ, ᱱᱩᱭ ᱥᱚᱨᱠᱟᱨᱮ ᱦᱮᱡ ᱟᱠᱟᱱ, ᱩᱱᱤ ᱥᱚᱨᱠᱟᱨᱮ ᱢᱚᱱᱛᱨᱤ, ᱯᱨᱚᱫᱷᱟᱱ ᱢᱚᱱᱛᱨᱤ, ᱩᱱᱟᱹᱜ ᱫᱚ ᱤᱧ ᱫᱚ ᱵᱟᱹᱧ ᱵᱟᱲᱟᱭᱟ ᱛᱚ᱾ ᱦᱮᱸ, ᱦᱮᱸ, ᱟᱹᱞᱤᱧ ᱦᱚᱸ ᱵᱟᱹᱞᱤᱧ ᱵᱟᱲᱟᱭᱟ᱾ ᱟᱫᱚ ᱟᱢ ᱴᱷᱮᱱ ᱜᱮ ᱛᱚᱵᱮ ᱵᱟᱲᱟᱭ ᱛᱮ ᱟᱹᱞᱤᱧ ᱫᱚ ᱠᱤᱪᱷᱩ ᱠᱤᱪᱷᱩ ᱞᱤᱧ ᱤᱧᱟᱹᱜ ᱠᱟᱛᱷᱟ ᱟᱸᱡᱚᱢ ᱢᱮ᱾ ᱟᱪᱪᱷᱟ, ᱟᱪᱪᱷᱟ, ᱴᱷᱤᱠ ᱜᱮᱭᱟ᱾ ᱥᱚᱨᱤ, ᱢᱟᱱᱮ ᱠᱷᱚᱢᱟ ᱞᱤᱧ ᱦᱮᱸ, ᱢᱤᱫᱴᱟᱝ ᱥᱚᱝᱥᱟᱨ ᱨᱮ ᱡᱩᱫᱤ ᱵᱟᱵᱟᱭ ᱛᱟᱦᱮᱱᱟ, ᱦᱳᱭ᱾ ᱡᱟᱦᱟᱸ ᱞᱮᱠᱟ ᱜᱮ ᱛᱟᱦᱮᱱ, ᱩᱱᱤᱭᱟᱜ ᱠᱟᱛᱷᱟ ᱵᱚᱱ ᱟᱸᱡᱚᱢᱟ᱾ ᱦᱮᱸ, ᱪᱮᱫᱟᱜ ᱵᱟᱝ, ᱱᱤᱥᱪᱚᱭ᱾ ᱱᱤᱛᱚᱜ ᱯᱨᱚᱫᱷᱟᱱ ᱯᱚᱧᱪᱟᱭᱮᱛ ᱨᱮ ᱢᱮᱱᱟᱭᱟ, ᱩᱱᱤᱭᱟᱜ ᱠᱟᱛᱷᱟ ᱪᱟᱞᱟᱜᱼᱟ᱾ ᱦᱮᱸ, ᱪᱟᱞᱟᱜᱼᱟ, ᱪᱟᱞᱟᱜᱼᱟ᱾ ᱨᱟᱡᱽᱡᱚ ᱥᱚᱨᱠᱟᱨ, ᱩᱱᱤᱭᱟᱜ ᱠᱟᱛᱷᱟ ᱪᱟᱞᱟᱜᱼᱟ᱾ ᱪᱟᱞᱟᱜᱼᱟ, ᱪᱟᱞᱟᱜᱼᱟ᱾ ᱱᱤᱛᱚᱜ ᱮ ᱢᱮᱱᱫᱟ ᱥᱟᱱᱛᱟᱲ ᱠᱚ ᱥᱮ ᱡᱚᱛᱚ ᱦᱚᱲ ᱢᱩᱴᱷᱩᱱᱤ ᱯᱮ᱾ ᱢᱟᱱᱮ ᱡᱚᱛᱚ ᱴᱷᱩᱱᱤ ᱡᱩᱴᱩᱜ ᱯᱮ᱾ ᱟᱨᱮ ᱴᱷᱩᱱᱤ ᱫᱚ ᱪᱤᱠᱟᱹᱛᱮ ᱦᱩᱭᱩᱜᱼᱟ? ᱟᱵᱚ ᱢᱟᱹᱱᱢᱤ, ᱟᱵᱚ ᱢᱟᱹᱱᱢᱤ, ᱟᱸᱡᱚᱢ ᱢᱮ᱾ ᱮ ᱵᱷᱟᱭ, ᱤᱧ ᱱᱚᱣᱟ ᱠᱟᱛᱷᱟ ᱟᱢ ᱴᱷᱮᱱ ᱢᱮᱱ ᱥᱟᱱᱟᱧ ᱠᱟᱱᱟ᱾ ᱟᱢ ᱫᱚ ᱱᱟᱥᱮᱱᱟᱜ ᱵᱟᱲᱟᱭ ᱥᱮᱬᱟ ᱦᱚᱲ ᱠᱟᱱᱟᱢ ᱥᱮ? ᱤᱧ ᱵᱟᱝ, ᱵᱟᱝ, ᱤᱧᱟᱹᱜ ᱱᱟᱥᱮᱱᱟᱜ ᱠᱟᱛᱷᱟ ᱫᱚ ᱟᱸᱡᱚᱢ ᱢᱮ᱾ ᱢᱮᱱᱫᱟᱹᱧ, ᱟᱵᱚ ᱱᱚᱣᱟᱭ ᱢᱮᱛᱟ ᱵᱚᱱ ᱠᱟᱱᱟᱭ ᱢᱩᱴᱷᱩᱱᱤ ᱯᱮ᱾ ᱱᱚᱣᱟ ᱟᱢᱟᱜ ᱠᱟᱛᱷᱟᱧ ᱥᱤᱠᱟᱹᱨ ᱫᱟᱹᱧ᱾ ᱢᱮᱱᱫᱟᱹᱧ, ᱱᱚᱣᱟ ᱫᱚ ᱟᱸᱡᱚᱢ, ᱵᱟᱝ, ᱵᱚᱲᱚ ᱫᱟ, ᱤᱧᱟᱹᱜ ᱠᱟᱛᱷᱟ ᱱᱟᱥᱮᱱᱟᱜ ᱟᱸᱡᱚᱢ ᱞᱮ᱾ ᱦᱮᱸ, ᱢᱮᱱ ᱢᱮ᱾ ᱢᱮᱱᱫᱟᱹᱧ, ᱱᱩᱭ ᱢᱩᱴᱷᱩᱱᱤ ᱢᱮᱛᱟ ᱵᱚᱱ ᱠᱟᱱᱟ, ᱢᱮᱱᱫᱟᱹᱧ, ᱵᱮᱯᱟᱨ ᱦᱩᱭᱩᱜ ᱠᱟᱱᱟ, ᱩᱱᱤ ᱫᱚ ᱢᱩᱴᱷᱩᱱᱤ ᱢᱮᱛᱟ ᱵᱚᱱ, ᱟᱵᱚ ᱦᱳᱥᱴᱮᱞ ᱵᱚᱱ ᱵᱷᱚᱨᱛᱤ ᱠᱚᱣᱟ, ᱥᱠᱩᱞ ᱨᱮᱵᱚᱱ ᱵᱷᱚᱨᱛᱤ, ᱡᱚᱛᱚ ᱨᱮᱵᱚᱱ ᱵᱷᱚᱨᱛᱤ ᱠᱚᱣᱟ᱾ ᱟᱵᱚ ᱚᱱᱟ ᱡᱮ ᱢᱟᱥᱮ ᱢᱟᱥᱮ ᱥᱮ ᱵᱚᱪᱷᱚᱨ ᱨᱮ ᱚᱱᱟ ᱴᱟᱠᱟᱭ ᱦᱟᱛᱟᱣ ᱠᱟᱜ, ᱚᱱᱟ ᱴᱟᱠᱟ ᱠᱟᱛᱮ ᱡᱚᱢ ᱢᱟ ᱦᱟᱡᱟᱢᱮᱫ ᱜᱮᱭᱟ᱾ ᱟᱫᱚ ᱚᱱᱟ ᱠᱷᱟᱹᱛᱤᱨ ᱚᱱᱟ ᱫᱚ ᱯᱩᱨᱟᱹ ᱮᱢᱟ ᱠᱚ ᱠᱟᱱᱟ ᱞᱮ ᱵᱚᱞᱚ ᱫᱟ᱾ ᱡᱚᱛᱚ ᱦᱟᱸᱜ ᱞᱟᱹᱭᱟᱵᱤᱱ ᱠᱟᱱᱟ᱾ ᱟᱸᱡᱚᱢ ᱢᱮ᱾ ᱦᱮᱸ, ᱢᱟ ᱞᱟᱹᱭ ᱢᱮ ᱜᱚᱜᱚ᱾ ᱡᱟᱦᱟᱸ ᱢᱩ ᱛᱷᱩᱢᱩ, ᱢᱟᱱᱮ ᱢᱚᱪᱟ ᱮᱥᱮᱫ᱾ ᱟᱪᱪᱷᱟ, ᱟᱪᱪᱷᱟ, ᱟᱪᱪᱷᱟ᱾ ᱢᱟᱱᱮ ᱥᱟᱱᱛᱟᱲ ᱢᱟᱱᱮ ᱡᱚᱛᱚ ᱦᱚᱲ ᱜᱩᱡᱩᱜ ᱢᱮ᱾ ᱟᱪᱪᱷᱟ᱾ ᱡᱚᱛᱚ ᱴᱷᱮᱡ ᱜᱮ ᱤᱭᱟᱹᱭ ᱢᱮ᱾ ᱢᱟᱱᱮ ᱪᱟᱯᱚ, ᱢᱟᱱᱮ ᱠᱟᱛᱷᱟ ᱨᱮᱠᱚ ᱢᱮᱱ ᱠᱮᱫ ᱪᱟᱯᱚ ᱡᱩᱲᱩ, ᱡᱟᱦᱟᱸ ᱠᱚ ᱢᱮᱱ ᱠᱮᱫ ᱥᱟᱱᱛᱟᱲᱟᱜ ᱠᱟᱛᱷᱟ ᱛᱮ᱾ ᱟᱵᱚ ᱢᱟ ᱪᱟᱯᱚ ᱡᱩᱲᱩ ᱜᱮ᱾ ᱟᱫᱚ ᱩᱱᱤ ᱥᱚᱨᱠᱟᱨ ᱫᱚ ᱟᱵᱚ ᱫᱚ ᱥᱟᱱᱟᱢ ᱠᱚᱭ ᱢᱩ ᱴᱷᱩᱢᱤ ᱠᱮᱫ ᱛᱟᱵᱚᱱᱟ᱾ ᱢᱟᱱᱮ ᱢᱩ ᱴᱷᱩᱢᱤ ᱢᱟᱱᱮ ᱟᱫᱚ ᱟᱢᱟᱜ ᱵᱩᱫᱽᱫᱷᱤ ᱫᱚ ᱚᱠᱟ ᱥᱮᱫ ᱦᱚᱸ ᱵᱟᱝ ᱪᱟᱞᱟᱜᱼᱟ᱾ ᱵᱟᱝ ᱵᱚᱲᱚ ᱫᱟ, ᱱᱚᱣᱟ ᱫᱚ ᱵᱟᱝ, ᱱᱚᱣᱟ ᱫᱚ ᱴᱷᱤᱠ ᱠᱟᱛᱷᱟ ᱜᱮᱢ ᱢᱮᱱ᱾ ᱟᱪᱪᱷᱟ, ᱴᱷᱤᱠ ᱜᱮᱭᱟ, ᱠᱷᱚᱢᱟᱧ ᱠᱷᱚᱡᱚᱜ ᱠᱟᱱᱟ, ᱠᱷᱚᱢᱟᱧ ᱠᱷᱚᱡᱚᱜ ᱠᱟᱱᱟ᱾ ᱟᱫᱚ ᱚᱱᱮ ᱢᱩ ᱴᱷᱩᱢᱤ᱾ ᱦᱮᱸ, ᱢᱟᱥᱠ ᱞᱟᱜᱟᱣ ᱠᱟᱛᱮ ᱫᱟᱬᱟᱱ ᱢᱮ᱾ ᱢᱟᱥᱠ ᱞᱟᱜᱟᱣ ᱠᱟᱛᱮ ᱫᱟᱬᱟᱱ ᱢᱮ᱾ ᱟᱪᱪᱷᱟ, ᱥᱚᱨᱤ, ᱢᱤᱫᱴᱮᱱ ᱛᱷᱩᱠᱩᱢᱤᱧ ᱞᱟᱹᱭᱟ᱾ ᱦᱮᱸ᱾ ᱱᱟᱥᱮᱱᱟᱜ ᱤᱠᱟᱹᱧ ᱠᱷᱚᱡᱚᱜ ᱠᱟᱱᱟ, ᱢᱟᱱᱮ ᱢᱮᱱ ᱛᱮ᱾ ᱢᱮᱱᱫᱤᱧ, ᱠᱷᱚᱢᱟᱧ ᱠᱷᱚᱡᱚᱜ ᱠᱟᱱᱟ, ᱥᱠᱩᱞ ᱨᱮ, ᱠᱚᱞᱮᱡᱽ ᱨᱮ, ᱩᱢᱩᱠ ᱨᱮ, ᱛᱷᱩᱥᱩᱠ ᱨᱮ᱾ ᱢᱟᱱᱮ, ᱭᱟ, ᱢᱤᱪᱷᱤᱞ, ᱢᱤᱪᱷᱤᱞ ᱨᱮ, ᱮ ᱵᱚᱲᱚ ᱫᱟ, ᱢᱮᱱᱫᱤᱧ, ᱞᱟᱹᱴᱩ ᱜᱮ ᱞᱟᱹᱭ ᱦᱚᱸ, ᱟᱹᱰᱤ ᱜᱟᱱ ᱠᱟᱛᱷᱟᱧ ᱢᱮᱱ ᱠᱟᱜᱼᱟ ᱥᱮ, ᱢᱮᱱᱫᱤᱧ᱾ ᱭᱟ, ᱟᱸᱡᱚᱢ ᱢᱮ ᱥᱮ᱾ ᱠᱚᱞᱮᱡᱽ ᱟᱨ ᱥᱠᱩᱞ, ᱚᱱᱟ ᱢᱟ ᱞᱚᱠᱰᱟᱣᱩᱱ᱾ ᱦᱳᱭ᱾ ᱟᱨ ᱱᱚᱝᱠᱟ ᱯᱷᱨᱤ ᱯᱷᱟᱱᱰ, ᱵᱟᱦᱟ, ᱥᱚᱦᱨᱟᱭ, ᱚᱱᱟ ᱫᱚ ᱞᱚᱠᱰᱟᱣᱩᱱ ᱫᱚ ᱟᱨ ᱵᱟᱹᱱᱩᱜᱼᱟ᱾ ᱵᱟᱹᱱᱩᱜᱼᱟ᱾ ᱟᱨ ᱢᱤᱪᱷᱤᱞ ᱢᱤᱪᱷᱤᱞ ᱨᱮ ᱞᱚᱠᱰᱟᱣᱩᱱ ᱫᱚ ᱵᱟᱹᱱᱩᱜᱼᱟ᱾ ᱚᱱᱟ ᱫᱚ ᱠᱳᱵᱷᱤᱰ ᱦᱚᱸ ᱵᱟᱹᱱᱩᱜᱼᱟ, ᱪᱮᱫ ᱜᱮ ᱵᱟᱹᱱᱩᱜᱼᱟ᱾ ᱟᱨ ᱱᱚᱣᱟ ᱜᱮ ᱪᱮᱫ ᱠᱚᱛᱮ ᱫᱚ ᱦᱩᱭᱩᱜᱼᱟ, ᱩᱱᱤ ᱟᱵᱚᱨᱮᱱ, ᱟᱢ ᱛᱚ ᱡᱚᱛᱚ ᱠᱤᱪᱷᱩ ᱱᱟᱥᱮᱱᱟᱜ ᱢᱟᱱᱚᱛᱟᱱ ᱦᱚᱲ ᱠᱟᱱᱟ, ᱱᱟᱥᱮᱱᱟᱜ ᱵᱩᱡᱽ ᱵᱟᱲᱟᱭ ᱦᱚᱲ ᱠᱟᱱᱟ᱾ ᱵᱩᱡᱽ ᱵᱟᱲᱟᱭ ᱦᱚᱲ ᱠᱟᱱᱟ᱾ ᱟᱵᱚᱨᱮᱱ ᱩᱱᱤ ᱡᱟᱦᱟᱸᱭ ᱠᱚ ᱢᱮᱛᱟᱭ ᱠᱟᱱ ᱥᱩᱠᱨᱮ ᱜᱚᱢᱠᱮ, ᱩᱱᱤ ᱱᱟᱥᱮᱱᱟᱜ ᱠᱩᱞᱤ ᱠᱟᱛᱮ, ᱟᱢ ᱵᱩᱡᱷᱟᱹᱣ ᱠᱟᱛᱮ, ᱩᱱᱤ ᱞᱟᱹᱭ ᱢᱮᱛᱟᱭ ᱢᱮ᱾ ᱚᱱᱟ ᱜᱮᱛᱚᱧ ᱞᱟᱹᱭ ᱟᱵᱮᱱ ᱠᱟᱱᱟ, ᱚᱱᱟ ᱫᱚ ᱟᱸᱡᱚᱢ ᱵᱮᱱ᱾ ᱦᱮᱸ, ᱢᱟ ᱞᱟᱹᱭ ᱢᱮ ᱵᱟᱵᱟ᱾ ᱟᱵᱚ ᱡᱟᱛᱮ ᱮᱴᱟᱜ ᱥᱮᱱᱟᱜ ᱥᱟᱦᱮᱫ ᱟᱞᱚ ᱵᱚᱱ ᱠᱷᱳᱲ ᱫᱟᱲᱮᱭᱟᱜ᱾ ᱦᱳᱭ᱾ ᱛᱚ ᱡᱤᱵᱟᱱᱩ ᱮᱴᱟᱜ ᱥᱮᱱᱟᱜ ᱥᱟᱦᱮᱫ ᱛᱮᱠᱚ ᱦᱤᱡᱩᱜᱼᱟ, ᱥᱮ ᱟᱢᱟᱜ ᱥᱟᱦᱮᱫ ᱨᱮ ᱤᱧᱟᱹᱜ ᱵᱷᱤᱛᱤᱨ ᱨᱮ ᱡᱟᱦᱟᱸ ᱡᱤᱵᱟᱱᱩ ᱢᱮᱱᱟᱜ ᱠᱚᱣᱟ, ᱩᱱᱠᱩ ᱜᱮᱛᱚ ᱠᱚ ᱥᱚᱠᱚᱲ ᱥᱚᱠᱚᱲᱚᱜᱼᱟ, ᱩᱱᱠᱩ ᱜᱮᱠᱚ ᱜᱚᱡᱮᱧᱟ᱾ ᱦᱳᱭ᱾ ᱱᱚᱣᱟ ᱫᱚ ᱠᱟᱛᱷᱟ ᱠᱟᱱᱟ ᱥᱮ? ᱦᱳᱭ, ᱠᱟᱛᱷᱟ ᱠᱟᱱᱟ ᱵᱟᱵᱟ ᱫᱚ᱾ ᱠᱟᱛᱷᱟ ᱠᱟᱱᱟ, ᱴᱷᱤᱠ ᱜᱮᱭᱟ, ᱟᱫᱚ ᱚᱱᱮ ᱟᱢᱮᱢ ᱦᱮᱞᱟᱜᱼᱟ, ᱚᱸᱰᱮ ᱫᱚ ᱫᱟᱞ ᱢᱮᱭᱟ᱾ ᱟᱨ ᱞᱟᱹᱭ ᱨᱮᱢ ᱛᱤᱸᱜᱩᱱᱟ᱾ ᱚᱠᱚᱭ ᱭᱟ ᱫᱟᱞ? ᱢᱟᱱᱮ ᱵᱟᱵᱟ᱾ ᱚᱠᱚᱭ ᱫᱟᱞ ᱢᱮᱭᱟ? ᱠᱟᱛᱷᱟ ᱨᱮᱱᱟᱜ ᱤᱧ ᱢᱮᱱᱫᱟ, ᱵᱚᱞᱮ, ᱠᱟᱛᱷᱟ ᱨᱮᱱᱟᱜ ᱤᱧ ᱢᱮᱱᱫᱟ᱾ ᱵᱟᱵᱟ, ᱟᱫᱚ ᱠᱟᱛᱷᱟ ᱠᱟᱛᱮ ᱵᱚᱱ ᱨᱚᱯᱚᱲ ᱠᱟᱱᱟ, ᱟᱵᱚ ᱫᱚ ᱵᱟᱵᱚᱱ ᱛᱟᱯᱟᱢᱟ᱾ ᱥᱮ ᱪᱮᱫ, ᱦᱚᱯᱚᱱ ᱫᱟ, ᱪᱮᱫ ᱮᱢ ᱢᱮᱱᱫᱟ, ᱦᱚᱯᱚᱱ ᱫᱟ? ᱦᱳᱭ, ᱦᱳᱭ, ᱵᱟᱵᱟ ᱫᱟ, ᱤᱧ ᱢᱮᱱᱫᱟ᱾ ᱟᱫᱚ ᱟᱵᱮᱱ ᱟᱸᱡᱚᱢ ᱵᱮᱱ, ᱢᱩ ᱴᱷᱩᱱᱤ ᱠᱟᱛᱮ ᱦᱚᱸ ᱞᱟᱵᱷ ᱫᱚ ᱵᱟᱹᱱᱩᱜᱼᱟ᱾ ᱨᱳᱜᱽ ᱨᱮᱭᱟᱜ ᱨᱟᱱ ᱟᱵᱤᱥᱠᱟᱨ ᱦᱩᱭᱩᱜᱼᱟ᱾ ᱟᱨ ᱚᱱᱟ ᱨᱳᱜᱽ ᱯᱨᱚᱛᱤᱨᱳᱫᱷ ᱦᱩᱭᱩᱜᱼᱟ᱾ ᱡᱟᱦᱟᱸ ᱠᱚ ᱢᱮᱱᱫᱟ ᱟᱢᱮᱢ ᱞᱟᱸᱫᱟ ᱦᱟᱛᱩᱢᱚᱜ ᱠᱟᱱᱟ᱾ ᱚᱱᱟᱜᱮ᱾ ᱟᱸᱡᱚᱢ ᱢᱮ᱾ ᱟᱪᱪᱷᱟ᱾ ᱟᱨ ᱠᱩᱥᱵᱤ ᱵᱟᱦᱟ ᱢᱟᱹᱨ ᱞᱮᱠᱷᱟᱡ ᱜᱮ ᱢᱚᱫᱷᱩ ᱥᱚᱸᱜᱮ ᱛᱩᱞᱥᱤ ᱥᱟᱠᱟᱢᱮᱢ ᱢᱟᱹᱨ ᱞᱮᱠᱷᱟᱡ ᱜᱮ ᱢᱟᱸᱫᱟ ᱪᱟᱵᱟᱭᱮᱱᱟ᱾ ᱦᱳᱭ᱾ ᱛᱚᱵᱮ ᱚᱱᱟ ᱨᱮᱦᱚᱸ ᱵᱷᱟᱭᱨᱟᱥ᱾ ᱚᱱᱟ ᱨᱮᱦᱚᱸ ᱵᱷᱟᱭᱨᱟᱥ᱾ ᱥᱚᱨᱠᱟᱨ ᱱᱚᱝᱠᱟ ᱦᱮᱸ, ᱡᱚᱛᱚ ᱜᱮ ᱵᱷᱟᱭᱨᱟᱥ ᱠᱚ ᱢᱮᱱᱮᱜᱼᱟ, ᱡᱚᱛᱚ ᱜᱮ ᱵᱷᱟᱭᱨᱟᱥ ᱠᱚ ᱢᱮᱱᱮᱜᱼᱟ᱾ ᱛᱟᱦᱞᱮ ᱠᱷᱟᱱ ᱱᱟᱥᱮᱱᱟᱜ ᱮᱢ ᱫᱟᱬᱟᱱᱟ, ᱚᱱᱟ ᱦᱚᱸ ᱵᱷᱟᱭᱨᱟᱥ᱾ ᱡᱚᱛᱚ ᱜᱮ ᱵᱷᱟᱭᱨᱟᱥ᱾ ᱛᱚ ᱡᱚᱠᱷᱚᱱ ᱯᱳᱭᱞᱳ ᱟᱨᱮ ᱟᱵᱚ ᱠᱚ ᱱᱟᱥᱮᱱᱟᱜ ᱵᱚᱱ ᱯᱟᱲᱦᱟᱣᱟ, ᱱᱟᱥᱮᱱᱟᱜ ᱵᱚᱱ ᱥᱮᱬᱟᱭᱟ, ᱚᱱᱟ ᱠᱚ ᱡᱚᱛᱚ ᱜᱮ ᱵᱷᱟᱭᱨᱟᱥ᱾ ᱟᱨ ᱩᱱᱠᱩ ᱠᱷᱟᱹᱛᱤᱨ ᱫᱚ ᱪᱮᱫ ᱵᱷᱟᱭᱨᱟᱥ ᱜᱮ ᱵᱟᱹᱱᱩᱜᱼᱟ᱾ ᱱᱚᱣᱟ ᱫᱚ ᱪᱮᱫ ᱠᱟᱛᱷᱟᱢ ᱢᱮᱱᱮᱜᱼᱟ ᱵᱚᱲᱚ ᱫᱟ? ᱤᱧ ᱫᱚ ᱵᱟᱹᱧ ᱠᱩᱥᱤᱭᱟᱜ ᱠᱟᱱᱟ᱾ ᱱᱤᱱ ᱢᱟᱨᱟᱝ ᱜᱤᱫᱽᱨᱟᱹ ᱡᱮ ᱥᱠᱩᱞᱮ ᱵᱚᱱᱫᱚ ᱠᱮᱫᱟ ᱥᱚᱨᱠᱟᱨ, ᱛᱟᱦᱞᱮ ᱱᱤᱱ ᱢᱟᱨᱟᱝ ᱜᱤᱫᱽᱨᱟᱹᱣᱟᱜ ᱜᱮ ᱵᱷᱟᱭᱨᱟᱥ, ᱟᱨ ᱟᱵᱚᱣᱟᱜ ᱫᱚ ᱵᱷᱟᱭᱨᱟᱥ ᱫᱚ ᱵᱟᱹᱱᱩᱜᱼᱟ᱾ ᱛᱩᱞᱟᱹ ᱡᱚᱠᱷᱟᱭ ᱵᱮᱱ ᱟᱵᱮᱱ᱾ ᱵᱟᱝ, ᱵᱟᱝ, ᱟᱢ ᱱᱟᱥᱮᱱᱟᱜ ᱫᱟᱲᱮ ᱥᱟᱲᱮ ᱦᱚᱲ, ᱢᱟᱱᱮ, ᱪᱮᱫ ᱠᱚ ᱢᱮᱱ ᱠᱮᱫᱟ, ᱥᱮᱬᱟ ᱥᱮᱬᱟ ᱦᱚᱲ ᱠᱟᱱᱟᱢ, ᱥᱮᱬᱟ ᱞᱮᱠᱟᱱᱤᱡ ᱦᱚᱲ ᱠᱟᱱᱟᱢ, ᱟᱢ ᱱᱟᱥᱮᱱᱟᱜ ᱵᱩᱡᱷᱟᱹᱣ ᱢᱮᱱᱛᱮ᱾ ᱱᱤᱱ ᱢᱟᱨᱟᱝ ᱜᱤᱫᱽᱨᱟᱹᱣᱟᱜ ᱥᱠᱩᱞᱮ ᱵᱚᱱᱫᱚ ᱠᱮᱫᱟ, ᱩᱱᱠᱩᱣᱟᱜ ᱜᱮ ᱵᱷᱟᱭᱨᱟᱥ, ᱟᱨ ᱩᱱᱤᱢ ᱵᱩᱡᱷᱟᱹᱣ ᱠᱟᱱᱟ᱾ ᱵᱟ, ᱟᱢ ᱥᱚᱸᱜᱮ ᱫᱚ ᱟᱹᱞᱤᱧᱟᱜ ᱵᱟᱹᱲᱛᱤ ᱠᱟᱛᱷᱟ ᱫᱚ ᱨᱚᱯᱚᱲ ᱠᱟᱛᱮ ᱵᱟᱹᱱᱩᱜ ᱛᱟᱢᱟ᱾ ᱦᱳᱭ᱾ ᱥᱮ ᱟᱢ ᱥᱤᱞᱟᱹᱭ ᱠᱩᱱᱰᱤ, ᱵᱟᱝ, ᱵᱟᱝ᱾ ᱠᱩᱱᱰᱤ᱾ ᱟᱹᱞᱤᱧ ᱱᱚᱣᱟ ᱠᱟᱛᱷᱟ ᱞᱤᱧ ᱢᱮᱱ ᱡᱚᱝ ᱡᱟᱛᱨᱟ ᱦᱩᱭᱩᱜ ᱠᱟᱱᱟ, ᱚᱸᱰᱮ ᱫᱚ ᱵᱷᱟᱭᱨᱟᱥ ᱫᱚ ᱵᱟᱝ ᱧᱮᱞᱚᱜᱼᱟ᱾ ᱟᱢᱟᱜ ᱚᱲᱟᱜ ᱨᱮᱜᱮ ᱵᱷᱟᱭᱨᱟᱥ, ᱥᱠᱩᱞ ᱨᱮᱜᱮ ᱵᱷᱟᱭᱨᱟᱥ᱾ ᱥᱚᱨᱠᱟᱨᱟᱜ ᱱᱚᱣᱟ ᱫᱚ ᱟᱹᱭᱤᱱ ᱦᱩᱭ᱾ ᱮᱭᱟ ᱵᱚᱲᱚ ᱫᱟ, ᱟᱢᱟᱜ ᱠᱟᱛᱷᱟ ᱡᱚᱛᱚ ᱜᱮᱞᱤᱧ ᱵᱩᱡᱮᱭᱟ᱾ ᱟᱹᱞᱤᱧ ᱫᱚᱞᱤᱧ ᱦᱩᱭᱩᱜ ᱠᱟᱱᱟ ᱡᱟᱦᱟᱸ ᱠᱚ ᱢᱮᱱ ᱟᱠᱟᱫ ᱪᱟᱯᱚ ᱡᱩᱲᱩ ᱦᱚᱲ᱾ ᱥᱮ ᱪᱮᱫ ᱮᱢ ᱢᱮᱱᱫᱟ? ᱦᱳᱭ, ᱦᱳᱭ, ᱵᱚᱲᱚ ᱫᱟ᱾ ᱟᱵᱚ ᱥᱟᱱᱛᱟᱲ ᱠᱚᱫᱚ ᱱᱩᱭ ᱥᱚᱨᱠᱟᱨ ᱫᱚ ᱟᱵᱚ ᱫᱚ ᱪᱟᱹᱠᱨᱤ ᱵᱟᱹᱠᱨᱤ ᱵᱟᱭ ᱮᱢ ᱫᱟᱲᱮᱭᱟᱵᱚᱱ ᱛᱮ ᱟᱵᱚ ᱫᱚ ᱡᱚᱛᱚ ᱜᱮ ᱵᱚᱱᱫᱚ ᱠᱟᱛᱮ ᱫᱚᱦᱚ ᱟᱠᱟᱫ ᱵᱚᱱᱟ᱾ ᱵᱟᱝ, ᱟᱫᱚ ᱚᱱᱟ ᱫᱚ ᱪᱮᱫᱟᱜ ᱢᱮᱱ ᱞᱮᱫᱟ ᱡᱮ ᱱᱤᱱᱟᱹᱜ ᱜᱟᱱ ᱢᱮᱱᱟᱜᱼᱟ, ᱱᱤᱱᱟᱹᱜ ᱜᱟᱱ ᱩᱰᱩᱠ ᱠᱟᱱᱟ? ᱚᱠᱟ ᱨᱮᱭᱟᱜ ᱪᱟᱹᱠᱨᱤ ᱢᱮᱱᱟᱜᱼᱟ? ᱵᱟᱝ, ᱵᱟᱝ, ᱱᱤᱱᱟᱹᱜ ᱜᱟᱱ ᱩᱰᱩᱠ ᱠᱟᱱᱟ, ᱱᱤᱱᱟᱹᱜ ᱜᱟᱱ ᱱᱚᱝᱠᱟ ᱠᱟᱱᱟ᱾ ᱤᱧᱟᱹᱜ ᱠᱟᱛᱷᱟ ᱟᱸᱡᱚᱢ ᱢᱮ ᱵᱚᱲᱚ ᱫᱟ᱾ ᱦᱮᱸ᱾ ᱵᱟᱠᱷᱟᱡ ᱢᱮᱱᱟ ᱵᱷᱩᱞᱤᱧ ᱢᱮᱱᱮᱜᱼᱟ᱾ ᱵᱟᱠᱷᱟᱡ ᱢᱮᱱᱟ ᱵᱷᱩᱞᱤᱧ ᱢᱮᱱᱮᱜᱼᱟ᱾ ᱦᱮᱸ, ᱟᱸᱡᱚᱢ ᱫᱟᱹᱧ, ᱢᱟ ᱢᱮᱱ ᱢᱮ᱾ ᱢᱮᱱᱫᱟᱹᱧ ᱩᱱᱤ ᱡᱟᱦᱟᱸ ᱠᱟᱛᱷᱟᱭ ᱢᱮᱱᱮᱜᱼᱟ, ᱱᱤᱱᱟᱹᱜ ᱜᱟᱱᱮ ᱩᱰᱩᱠ ᱠᱟᱛᱮ ᱱᱤᱱᱟᱹᱜ ᱜᱟᱱᱮ ᱮᱢᱟ ᱵᱚᱱᱟ, ᱦᱮᱸ? ᱦᱮᱸ᱾ ᱛᱚ ᱵᱮᱯᱟᱨ ᱦᱩᱭᱩᱜ ᱠᱟᱱᱟ, ᱟᱢᱟᱜ ᱯᱚᱨᱤᱠᱠᱷᱟ ᱨᱮ ᱵᱚᱲᱚ ᱫᱟ ᱥᱮ ᱦᱟᱹᱱᱤ ᱦᱚᱯᱚᱱ ᱫᱟᱭ ᱯᱟᱥ ᱠᱮᱭᱟ, ᱯᱟᱥ ᱠᱮᱭᱟ᱾ ᱟᱫᱚ ᱵᱮᱯᱟᱨ ᱦᱩᱭᱩᱜ ᱠᱟᱱᱟ, ᱟᱢ ᱫᱚ ᱰᱳᱱᱮᱥᱚᱱ ᱫᱚ ᱚᱠᱟᱨᱮᱢ ᱧᱟᱢᱟ? ᱦᱟᱹᱱᱤ ᱧᱟᱢᱟ, ᱦᱟᱹᱱᱤ ᱧᱟᱢᱟ, ᱦᱟᱹᱱᱤ ᱧᱟᱢᱟ᱾ ᱥᱚᱨᱠᱟᱨ ᱫᱚ ᱱᱤᱛ ᱫᱚᱭ ᱮᱢᱟᱢᱟ ᱪᱟᱣᱞᱮ ᱟᱨ ᱜᱩᱦᱩᱢ ᱟᱨ ᱟᱴᱟ ᱯᱮᱠᱮᱴ, ᱢᱟ ᱡᱚᱢ ᱢᱮ ᱟᱨ ᱟᱢᱟᱜ ᱠᱟᱹᱢᱤ ᱢᱮ᱾ ᱥᱚᱨᱠᱟᱨᱟᱜ ᱠᱟᱹᱢᱤ ᱦᱚᱸ ᱵᱟᱹᱱᱩᱜᱼᱟ᱾ ᱟᱫᱚ ᱥᱚᱨᱠᱟᱨ ᱫᱚ ᱚᱠᱟᱨᱮ ᱠᱟᱹᱢᱤᱢ ᱧᱟᱢᱟᱭᱟ ᱵᱚᱲᱚ ᱫᱟ? ᱚᱱᱟ ᱱᱟᱥᱮᱱᱟᱜ ᱵᱩᱡᱽ ᱢᱮ, ᱟᱢ ᱫᱚ ᱱᱟᱥᱮᱱᱟᱜ ᱯᱟᱲᱦᱟᱣ ᱥᱮᱬᱟ ᱦᱚᱲ ᱠᱟᱱᱟᱢ, ᱟᱹᱞᱤᱧ ᱫᱚ ᱱᱟᱥᱮᱱᱟᱜ ᱞᱤᱧ ᱡᱟᱞᱟᱱ ᱧᱚᱜ ᱜᱮᱭᱟ, ᱟᱹᱞᱤᱧ ᱫᱚ ᱡᱚᱛᱚ ᱵᱟᱹᱞᱤᱧ ᱵᱩᱡᱟ᱾ ᱮᱭᱟ, ᱚᱸᱰᱮ ᱚᱠᱟᱨᱮ ᱥᱚᱨᱠᱟᱨ ᱠᱟᱹᱢᱤ ᱮᱢᱟᱢᱟ, ᱚᱸᱰᱮ ᱪᱟᱣᱞᱮ ᱮᱢᱟᱢ ᱠᱟᱱᱟ ᱛᱚ᱾ 2 ᱠᱮᱡᱤ ᱪᱟᱣᱞᱮ ᱟᱢ ᱡᱚᱢ ᱢᱮ ᱢᱤᱫ ᱪᱟᱸᱫᱚ᱾ ᱱᱟᱥᱮᱱᱟᱜ ᱵᱩᱡᱷᱟᱹᱣ ᱢᱮ, ᱤᱧ ᱡᱟ ᱠᱟᱛᱮᱧ ᱢᱮᱱ ᱞᱟᱹᱜᱤᱫᱚᱜ ᱠᱟᱱᱟ᱾ ᱦᱮᱸ, ᱢᱟ ᱢᱮᱱ ᱢᱮ᱾ ᱢᱮᱱᱫᱟᱹᱧ, ᱩᱱᱤ ᱡᱟᱦᱟᱸᱭ ᱮᱢᱟᱢ ᱠᱟᱱᱟ, ᱟᱫᱚ ᱟᱢᱮᱢ ᱵᱩᱡᱟ, ᱦᱟᱹᱱᱤ ᱵᱩᱡᱟ, ᱩᱱᱤ ᱵᱟᱭ ᱵᱩᱡᱟ, ᱱᱩᱭ ᱵᱟᱭ ᱵᱩᱡᱟ᱾ ᱥᱩᱨ ᱧᱚᱜ ᱦᱤᱡᱩᱜ ᱢᱮ, ᱥᱩᱨ ᱧᱚᱜ, ᱩᱱᱟᱹᱜ ᱥᱟᱺᱜᱤᱧ᱾ ᱟᱪᱪᱷᱟ, ᱟᱪᱪᱷᱟ, ᱵᱟᱢ ᱟᱸᱡᱚᱢᱮᱫᱟ, ᱦᱮᱸ, ᱱᱟᱥᱮᱱᱟᱜ᱾ ᱩᱱᱤ ᱫᱚ ᱡᱚᱛᱚ ᱠᱤᱪᱷᱩ ᱮᱢᱟᱢ ᱠᱟᱱᱟ᱾ ᱦᱮᱸ᱾ ᱯᱷᱨᱤ ᱛᱮ ᱮᱢᱟᱢ ᱠᱟᱱᱟ, ᱠᱟᱛᱷᱟ ᱨᱮᱱᱟᱜ᱾ ᱦᱮᱸ, ᱠᱟᱛᱷᱟ ᱨᱮᱱᱟᱜ ᱵᱩᱡᱽ ᱢᱮ, ᱠᱟᱛᱷᱟ ᱨᱮᱱᱟᱜ᱾ ᱢᱟᱱᱮ ᱵᱟᱹᱲᱤᱡ ᱟᱞᱚᱢ ᱢᱚᱱᱮᱭᱟ, ᱤᱧᱟᱹᱜ ᱠᱟᱛᱷᱟ ᱵᱟᱹᱲᱤᱡ ᱟᱞᱚᱢ ᱢᱚᱱᱮᱭᱟ᱾ ᱢᱮᱱᱫᱟᱹᱧ, ᱟᱢ ᱤᱧ ᱫᱚᱭ ᱮᱢᱟᱜ ᱞᱟᱝᱟᱭ ᱡᱚᱛᱚᱣᱟᱜ ᱞᱟᱝ᱾ ᱟᱪᱪᱷᱟ, ᱦᱟᱹᱱᱤ ᱫᱚ ᱵᱟᱭ ᱮᱢᱟᱜ ᱢᱮᱭᱟ᱾ ᱦᱮᱸ᱾ ᱦᱟᱹᱱᱤ ᱢᱮᱛᱟ ᱫᱮᱭᱟᱭ, ᱦᱟᱯ ᱞᱤᱴᱟᱨ ᱥᱩᱱᱩᱢ ᱛᱩᱞᱟᱹᱣ ᱢᱮ᱾ ᱦᱮᱸ, ᱛᱩᱞᱟᱹᱣ ᱢᱮ᱾ 30 ᱴᱟᱠᱟ ᱮᱢᱚᱜ ᱢᱮ᱾ ᱦᱳᱭ᱾ ᱟᱫᱚ ᱩᱱᱤ 30 ᱴᱟᱠᱟᱭ ᱮᱢᱚᱜᱼᱟ, ᱥᱮ ᱟᱭᱟᱜ ᱠᱟᱨᱰ ᱛᱮ ᱚᱱᱟ ᱪᱮᱫ ᱠᱚ ᱢᱮᱱᱟ, ᱫᱟᱠᱟᱭ ᱤᱥᱤᱱᱟ? ᱢᱟ ᱟᱢ ᱜᱮ ᱞᱟᱹᱭ ᱢᱮ᱾ ᱟᱫᱚ ᱩᱱᱤᱭᱟᱜ ᱯᱚᱭᱥᱟ ᱵᱟᱹᱱᱩᱜ, 30 ᱴᱟᱠᱟ ᱛᱮ ᱵᱟᱭ ᱛᱩᱞᱟᱹᱣᱟ, ᱩᱱᱤᱭᱟᱜ ᱯᱚᱭᱥᱟ ᱵᱟᱹᱱᱩᱜ᱾ ᱠᱟᱛᱷᱟ ᱫᱚ ᱚᱱᱟᱜᱮ, ᱠᱟᱛᱷᱟ ᱫᱚ ᱚᱱᱟᱜᱮ᱾ ᱟᱫᱚ ᱟᱵᱚ ᱡᱟᱦᱟᱸ ᱴᱷᱮᱡ ᱵᱚᱱ ᱧᱟᱢᱟ, ᱟᱵᱚ ᱡᱟᱦᱟᱸ ᱴᱷᱮᱡ ᱢᱤᱫ ᱵᱳᱛᱚᱞ ᱵᱚᱱ ᱧᱟᱢᱟ, ᱚᱸᱰᱮ ᱵᱚᱱ ᱦᱚᱦᱚᱣᱟ ᱥᱮ ᱵᱟᱝ? ᱟᱫᱚ ᱟᱢ ᱫᱚ ᱫᱟᱲᱮ ᱥᱮᱬᱟ ᱦᱚᱲ ᱠᱟᱱᱟᱢ, ᱟᱢ ᱫᱚ ᱪᱟᱞᱟᱜ ᱟᱵᱚᱱ᱾ ᱵᱟᱝ, ᱵᱟᱝ, ᱟᱢ ᱫᱚᱢ ᱢᱮᱱᱟ, ᱤᱧ ᱫᱚ ᱵᱟᱹᱧ ᱢᱮᱱᱟ᱾ ᱟᱨ ᱯᱟᱹᱣᱨᱟᱹ ᱵᱷᱟᱹᱴᱤ ᱫᱚ ᱞᱚᱠᱰᱟᱣᱩᱱ ᱫᱚ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱟᱨ ᱯᱟᱹᱣᱨᱟᱹ ᱠᱷᱟᱹᱛᱤᱨ ᱛᱮ ᱡᱚᱛᱚ ᱠᱤᱪᱷᱩ ᱵᱚᱱ ᱧᱟᱢᱟ, ᱡᱚᱛᱚ ᱠᱤᱪᱷᱩ ᱵᱚᱱ ᱦᱟᱛᱟᱣᱟ᱾ ᱦᱳᱭ᱾ ᱯᱟᱹᱣᱨᱟᱹ ᱛᱮ ᱫᱟᱲᱮ ᱦᱩᱭᱩᱜᱼᱟ, ᱥᱚᱠᱛᱤ ᱦᱩᱭᱩᱜᱼᱟ᱾ ᱥᱚᱠᱛᱤ ᱦᱩᱭᱩᱜᱼᱟ᱾ ᱠᱳᱨᱳᱱᱟ ᱵᱷᱟᱭᱨᱟᱥ ᱮ ᱫᱟᱹᱲᱟ᱾ ᱢᱟᱭᱟᱝ ᱥᱟᱨ ᱨᱮᱭᱟᱜ ᱵᱷᱟᱭᱨᱟᱥ ᱠᱚ ᱫᱟᱹᱲᱟ᱾ ᱦᱳᱭ᱾ ᱛᱚ ᱢᱩ ᱮᱥᱮᱫ ᱠᱟᱛᱮ ᱵᱷᱟᱭᱨᱟᱥ ᱠᱚ ᱫᱟᱹᱲᱟ? ᱵᱟᱝ ᱠᱚ ᱫᱟᱹᱲᱟ, ᱵᱟᱝ ᱠᱚ ᱫᱟᱹᱲᱟ, ᱵᱟᱝ ᱠᱚ ᱫᱟᱹᱲᱟ᱾ ᱡᱟᱦᱟᱸ ᱠᱟᱛᱷᱟ ᱨᱮᱠᱚ ᱢᱮᱱ ᱠᱟᱜ, ᱚᱱᱮ ᱵᱟᱝᱞᱟ ᱛᱮ ᱥᱮ ᱤᱝᱞᱤᱥ ᱛᱮ, ᱩᱨᱫᱩ ᱥᱮ ᱦᱤᱱᱫᱤ ᱛᱮ, ᱚᱱᱮ ᱮᱞᱠᱳᱦᱚᱞ ᱡᱟᱦᱟᱸ ᱠᱟᱛᱷᱟ ᱠᱚ ᱢᱮᱱ ᱠᱟᱜᱼᱟ, ᱱᱟᱥᱮᱱᱟᱜ ᱢᱮᱥᱟ ᱞᱮᱠᱷᱟᱡ ᱠᱚᱢᱚᱜᱼᱟ, ᱠᱚᱢᱚᱜᱼᱟ᱾ ᱥᱮ ᱪᱮᱫ ᱭᱟ, ᱦᱚᱯᱚᱱ ᱛᱮ ᱪᱮᱫ ᱮᱢ ᱢᱮᱱᱮᱜᱼᱟ? ᱚᱱᱟ ᱛᱮᱜᱮ ᱛᱚ ᱵᱚᱦᱚᱜ ᱛᱮ ᱢᱟᱹᱨᱤᱧ ᱫᱷᱩᱨᱟᱹᱣ ᱟᱠᱟᱱᱟ ᱥᱤᱧ ᱧᱤᱫᱟᱹ᱾ ᱟᱫᱚᱧ ᱢᱮᱱᱫᱟ, ᱵᱟᱝ, ᱵᱟᱝ᱾ ᱢᱮᱱᱫᱟᱹᱧ, ᱱᱩᱭ ᱱᱟᱥᱮᱱᱟᱜ ᱵᱩᱡᱷᱟᱹᱣ ᱛᱟᱞᱟᱝ ᱢᱮ, ᱱᱩᱭ ᱛᱚ, ᱢᱟᱱᱮ, ᱤᱧ ᱫᱚ ᱵᱟᱹᱧ ᱵᱩᱡᱟ ᱤᱱᱟᱹ ᱠᱷᱚᱡ ᱫᱚ᱾ ᱤᱧ ᱫᱚ ᱠᱷᱟᱹᱞᱤ ᱤᱱᱟᱹ ᱜᱤᱧ ᱵᱩᱡᱟ, ᱢᱩ ᱫᱚ ᱟᱞᱚᱢ ᱮᱥᱮᱫᱟ ᱛᱤᱥ ᱦᱚᱸ᱾ ᱟᱪᱪᱷᱟ, ᱢᱩ ᱫᱚ ᱵᱟᱹᱧ ᱮᱥᱮᱫᱟ, ᱟᱫᱚᱢ ᱢᱮᱱᱟ, ᱢᱚᱪᱟᱧ ᱮᱥᱮᱫᱟ, ᱢᱚᱪᱟᱧ ᱮᱥᱮᱫᱟ᱾ ᱱᱚᱣᱟ ᱫᱚ ᱚᱠᱟ ᱞᱮᱠᱟᱱᱟᱜ ᱠᱟᱛᱷᱟ? ᱦᱮᱸ? ᱟᱫᱚ ᱟᱢ ᱫᱚ ᱪᱤᱞᱤ ᱵᱷᱟᱭᱨᱟᱥ ᱠᱚ ᱵᱚᱞᱚ ᱟᱢᱟ ᱢᱩ ᱮᱥᱮᱫ ᱠᱟᱛᱮ ᱫᱚ? ᱚᱠᱟᱨᱮᱱ ᱵᱷᱟᱭᱨᱟᱥ ᱦᱚᱸ ᱵᱟᱠᱚ ᱵᱚᱞᱚᱜ ᱫᱚ, ᱛᱟᱦᱞᱮ ᱵᱟᱢ ᱜᱩᱡᱩᱜᱼᱟ᱾ ᱦᱳᱭ᱾ ᱛᱚ ᱟᱢᱟᱜ ᱫᱚ ᱪᱮᱴᱮᱨ ᱜᱮᱵᱮᱱ ᱛᱟᱦᱮᱱᱟ, ᱴᱷᱤᱠ ᱜᱮᱭᱟ᱾ ᱦᱮᱸ? ᱱᱚᱣᱟ ᱫᱚᱧ ᱢᱮᱱᱮᱫᱼᱟ, ᱵᱷᱟᱭᱨᱟᱥ ᱴᱟᱭᱨᱟᱥ ᱫᱚ ᱵᱟᱛᱟᱢ᱾ ᱤᱧ ᱡᱟᱦᱟᱸ ᱠᱟᱛᱷᱟᱧ ᱢᱮᱛᱟᱢ ᱠᱟᱱᱟ, ᱚᱱᱟᱢ ᱱᱮᱦᱚᱨ ᱟᱹᱛᱤᱧ ᱠᱟᱱᱟ ᱥᱮ ᱵᱟᱝ, ᱱᱚᱣᱟ ᱜᱮ ᱞᱟᱹᱭ ᱢᱮ᱾ ᱟᱫᱚ ᱤᱧᱟᱹᱜ ᱠᱟᱛᱷᱟ ᱡᱩᱫᱤ ᱵᱟᱵᱮᱱ ᱟᱸᱡᱚᱢᱟ᱾ ᱵᱟᱝ, ᱟᱢᱟᱜ ᱠᱟᱛᱷᱟ ᱫᱚ ᱛᱤᱥ ᱵᱟᱹᱧ ᱟᱸᱡᱚᱢ ᱠᱟᱜ ᱥᱮ, ᱦᱚᱯᱚᱱᱴᱟ? ᱵᱟᱵᱟ, ᱱᱩᱭ ᱦᱚᱯᱚᱱᱴᱟ ᱜᱮ ᱢᱮᱱ ᱦᱚᱪᱚᱣᱟᱱ ᱛᱤᱥ ᱟᱢᱟᱜ ᱠᱟᱛᱷᱟ᱾ ᱩᱱᱤ ᱫᱚ ᱵᱟᱱᱟ ᱜᱨᱟᱢᱮ ᱥᱮᱴᱮᱨ ᱟᱠᱟᱱᱟ᱾ ᱟᱪᱪᱷᱟ, ᱜᱚᱢ, ᱟᱵᱮᱱ ᱴᱷᱮᱱ ᱟᱹᱰᱤ ᱟᱹᱰᱤ ᱥᱟᱨᱦᱟᱣ ᱛᱟᱦᱮᱱ ᱠᱟᱱᱟ, ᱟᱹᱰᱤ ᱟᱹᱰᱤ ᱥᱟᱨᱦᱟᱣ᱾ ᱢᱟᱱᱮ ᱟᱵᱚ ᱱᱚᱣᱟ ᱥᱚᱨᱠᱟᱨ ᱦᱮᱡ ᱠᱟᱛᱮ, ᱱᱩᱭ ᱥᱚᱨᱠᱟᱨ ᱦᱮᱡ ᱠᱟᱛᱮ ᱡᱟᱭ ᱠᱷᱟᱸᱰᱟᱣ ᱠᱟᱜ ᱵᱚᱱᱟ, ᱠᱟᱨᱚᱱ ᱟᱵᱚᱨᱮᱱ ᱜᱤᱫᱽᱨᱟᱹ ᱮᱭ, ᱮᱭ, ᱜᱚᱱᱚᱠ ᱫᱟ, ᱤᱧ ᱱᱟᱥᱮᱱᱟᱜ ᱠᱟᱛᱷᱟ ᱢᱮᱱ ᱦᱚᱪᱚᱧ ᱥᱟᱱᱟᱧ ᱠᱟᱱᱟ᱾ ᱵᱟᱵᱟ, ᱱᱟᱥᱮᱱᱟᱜ ᱠᱷᱚᱢᱟᱧ ᱠᱷᱚᱡᱚᱜ ᱠᱟᱱᱟ᱾ ᱢᱮᱱᱫᱟᱹᱧ, ᱥᱚᱨᱠᱟᱨ ᱡᱟᱦᱟᱸᱭ ᱮᱢ ᱠᱟᱜ ᱵᱚᱱᱟ, ᱵᱟᱝ ᱮᱢ ᱠᱟᱜ ᱵᱚᱱᱟ, ᱤᱧ ᱫᱚ ᱱᱚᱣᱟ ᱜᱤᱧ ᱢᱮᱱᱟ, ᱡᱮᱢᱚᱱ ᱢᱤᱫ ᱵᱳᱛᱚᱞ ᱯᱟᱹᱣᱨᱟᱹ ᱠᱷᱟᱱ ᱜᱮ ᱤᱧᱟᱹᱜ ᱥᱚᱱᱛᱩᱥᱴᱚ, ᱤᱧᱟᱹᱜ ᱥᱚᱱᱛᱩᱥᱴᱚ ᱥᱮ ᱟᱯᱟᱱᱴᱟᱢ ᱢᱮᱱᱫᱟ ᱟᱢ ᱪᱮᱫ? ᱤᱧ ᱫᱚ ᱚᱱᱟ ᱠᱚᱫᱚ ᱵᱟᱹᱧ ᱵᱩᱡᱟ᱾ ᱢᱤᱫ ᱵᱳᱛᱚᱞ᱾ ᱵᱟᱝ, ᱤᱧ ᱫᱚ ᱢᱤᱫ ᱵᱳᱛᱚᱞ ᱯᱟᱹᱣᱨᱟᱹ ᱠᱷᱟᱱ ᱜᱮ ᱡᱚᱛᱚ ᱜᱮ᱾ ᱟᱨᱮ ᱜᱚᱲᱚᱢ ᱵᱟ ᱢᱮᱱᱟᱭᱟ ᱛᱚ, ᱜᱚᱲᱚᱢ ᱵᱟ ᱢᱮᱱᱟᱭᱟ᱾ ᱟᱹᱰᱤ ᱱᱩᱭ ᱴᱷᱮᱱ ᱠᱷᱚᱱ ᱟᱪᱪᱷᱟ, ᱚᱲᱟᱜ ᱥᱮᱱ ᱜᱮ ᱴᱷᱟᱹᱣ ᱫᱚ ᱦᱩᱭᱩᱜᱼᱟ ᱥᱮ ᱟᱠᱷᱲᱟ ᱥᱮᱱ? ᱟᱫᱚ ᱵᱚᱱ ᱜᱟᱞᱢᱟᱨᱟᱣ ᱧᱚᱜ ᱞᱮᱜᱮ᱾ ᱦᱮᱸ, ᱢᱟ ᱞᱟᱹᱭ ᱢᱮ᱾ ᱟᱫᱚ ᱟᱸᱡᱚᱢ ᱢᱮ, ᱡᱚᱠᱷᱚᱱ ᱱᱩᱭ ᱥᱚᱨᱠᱟᱨᱮ ᱮᱢᱟ ᱵᱚᱱ ᱠᱟᱱᱟ, ᱟᱨ ᱢᱩ ᱠᱚᱦᱚᱸ ᱪᱷᱩᱱᱤ ᱦᱚᱪᱚᱭᱮᱫ ᱵᱚᱱᱟ᱾ ᱟᱪᱪᱷᱟ, ᱟᱪᱪᱷᱟ, ᱟᱪᱪᱷᱟ᱾ ᱟᱸᱡᱚᱢ ᱵᱮᱱ, ᱡᱚᱢ ᱥᱚᱢᱚᱭ ᱫᱚ ᱵᱟᱭ ᱪᱷᱩᱱᱤ ᱦᱚᱪᱚᱭᱮᱫ ᱵᱚᱱᱟ᱾ ᱡᱚᱢ ᱥᱚᱢᱚᱭ ᱫᱚ 500 ᱠᱟᱛᱮ ᱥᱮ 1000 ᱴᱟᱠᱟ ᱠᱟᱛᱮ ᱮᱢᱟᱢ ᱠᱟᱱ, ᱚᱱᱟ ᱫᱚ ᱵᱟᱢ ᱩᱭᱦᱟᱹᱨᱮᱭᱟ? ᱵᱟᱨᱭᱟ 500᱾ ᱮᱭᱟ, ᱭᱟᱧ ᱢᱮᱛᱟᱫ ᱢᱮᱭᱟ, ᱵᱚᱲᱚᱫ ᱫᱟ, ᱵᱟᱢᱟ᱾ ᱵᱚᱲᱚᱫ ᱫᱟ ᱠᱟᱱᱟᱢ, ᱭᱟᱧ ᱢᱮᱛᱟᱫ ᱢᱮᱭᱟ, ᱵᱟᱹᱲᱤᱡ ᱟᱞᱚᱢ ᱢᱚᱱᱮᱭᱟ᱾ ᱦᱳᱭ, ᱦᱚᱯᱚᱱ ᱫᱟ, ᱤᱧ ᱦᱚᱸ ᱟᱢ ᱴᱷᱮᱱ ᱜᱤᱧ ᱫᱩᱲᱩᱵ ᱠᱟᱱᱟ, ᱱᱩᱭ ᱴᱷᱮᱱ ᱜᱮ ᱧᱩ ᱞᱮ, ᱟᱢ ᱞᱟᱹᱴᱩᱣᱟᱱ ᱦᱚᱲ ᱠᱟᱱᱟᱢ᱾ ᱟᱸᱡᱚᱢᱟᱢ ᱥᱮ? ᱟᱸᱡᱚᱢ, ᱟᱸᱡᱚᱢ, ᱟᱸᱡᱚᱢ᱾ ᱵᱟᱝ, ᱱᱩᱭ ᱟᱹᱰᱤ ᱢᱟᱱᱚᱛᱟᱱ ᱵᱮᱠᱛᱤ ᱠᱟᱱᱟᱭ᱾ ᱱᱟᱥᱮᱱᱟᱜ ᱵᱩᱡᱷᱟᱹᱣ ᱠᱤᱱ ᱢᱟ᱾ ᱦᱮᱸ, ᱢᱟ, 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 ᱵᱚᱲᱚ ᱫᱟ ᱞᱟᱹᱭ ᱢᱮ, ᱵᱚᱲᱚ ᱫᱟ ᱞᱟᱹᱭ ᱢᱮ᱾ ᱟᱪᱪᱷᱟ, ᱜᱚᱲᱚᱢ ᱵᱟ, ᱱᱩᱭᱟᱜ ᱠᱟᱛᱷᱟ ᱜᱮ ᱱᱟᱥᱮᱱᱟᱜ ᱤᱧ ᱟᱸᱡᱚᱢ ᱢᱮᱛᱟᱭ ᱜᱮ ᱥᱮ, ᱟᱭᱟᱜ ᱠᱟᱛᱷᱟ ᱜᱮ, ᱟᱨ ᱤᱧ ᱩᱱᱤᱭᱟᱜ ᱛᱮᱞᱟ ᱤᱧ ᱮᱢᱚᱜ ᱠᱟᱱᱟ᱾ ᱱᱚᱣᱟ ᱟᱸᱡᱚᱢ ᱯᱮ᱾ ᱟᱫᱚ ᱱᱤᱝᱠᱟᱹ ᱜᱤᱫᱽᱨᱟᱹ ᱡᱩᱫᱤ ᱚᱞᱚᱜ ᱯᱟᱲᱦᱟᱣ ᱡᱩᱫᱤ ᱵᱟᱠᱚ ᱥᱮᱬᱟᱭ ᱛᱟᱵᱚᱱᱟ, ᱛᱚ ᱱᱟᱹᱱ ᱢᱟᱨᱟᱝ ᱠᱟᱛᱮ ᱠᱚ ᱥᱮᱬᱟᱭᱟ? ᱵᱟᱝ, ᱵᱟᱝ, ᱚᱱᱟ ᱫᱚ ᱵᱚᱲᱚ ᱫᱟ ᱴᱷᱤᱠ ᱠᱟᱛᱷᱟ ᱜᱮᱢ ᱞᱟᱹᱭ ᱠᱮᱜᱼᱟ᱾ ᱴᱷᱤᱠ ᱠᱟᱛᱷᱟ ᱜᱮᱢ ᱞᱟᱹᱭ ᱠᱮᱜᱼᱟ᱾ ᱥᱠᱩᱞ ᱠᱚᱞᱮᱡᱽ ᱮ ᱵᱚᱱᱫᱚᱭᱟ, ᱛᱟᱦᱞᱮ ᱜᱟᱯᱟ ᱫᱤᱱ ᱩᱱᱠᱩ ᱡᱩᱫᱤ ᱟᱫᱚ ᱭᱟ ᱵᱚᱲᱚ ᱫᱟ, ᱢᱤᱫᱴᱮᱡ ᱠᱟᱛᱷᱟ ᱞᱟᱹᱭ ᱥᱟᱱᱟᱧ ᱠᱟᱱᱟ, ᱵᱟᱹᱲᱤᱡ ᱟᱞᱚᱢ ᱢᱚᱱᱮᱭᱟ᱾ ᱤᱧᱟᱹᱜ ᱯᱚᱭᱥᱟ ᱢᱮᱱᱟᱜᱼᱟ, ᱱᱩᱭᱟᱜ ᱯᱚᱭᱥᱟ ᱢᱮᱱᱟᱜᱼᱟ, ᱩᱱᱤᱭᱟᱜ ᱵᱟᱹᱱᱩᱜᱼᱟ, ᱦᱟᱹᱱᱤᱭᱟᱜ ᱵᱟᱹᱱᱩᱜᱼᱟ᱾ ᱢᱟᱱᱮ, ᱯᱚᱭᱥᱟ ᱵᱮᱥᱤ ᱜᱮᱭᱟ᱾ ᱟᱪᱪᱷᱟ, ᱵᱚᱲᱚ ᱫᱟ, ᱤᱧᱟᱹᱜ ᱠᱟᱛᱷᱟ ᱟᱸᱡᱚᱢ ᱞᱮᱢ, ᱛᱟᱨᱯᱚᱨᱮᱢ ᱵᱟᱠᱷᱮᱲ ᱛᱚ᱾ ᱢᱩᱪᱟᱹᱫ ᱡᱚᱢ ᱠᱟᱛᱷᱟ ᱨᱮ ᱵᱟᱠᱚ ᱢᱮᱱ ᱠᱟᱫᱟ ᱠᱚ? ᱢᱮᱱᱫᱤᱧ, ᱩᱱᱤᱭᱟᱜ ᱯᱚᱭᱥᱟ ᱢᱮᱱᱟᱜᱼᱟ, ᱮᱭᱟ, ᱱᱩᱠᱤᱱ ᱫᱚ ᱯᱚᱭᱥᱟ ᱯᱟᱹᱛᱤ ᱢᱮᱱᱟᱜ ᱛᱟᱹᱠᱤᱱᱟ, ᱱᱩᱠᱤᱱ ᱫᱚ ᱯᱨᱟᱭᱵᱷᱮᱴ ᱠᱟᱛᱮ, ᱴᱤᱭᱩᱥᱤᱱᱤ ᱠᱟᱛᱮ, ᱢᱟᱥᱮ ᱨᱮ ᱦᱟᱡᱟᱨ ᱦᱟᱡᱟᱨ ᱴᱟᱠᱟ ᱠᱟᱛᱮ ᱠᱤᱱ ᱮᱢ ᱫᱟᱲᱮᱭᱟᱜᱼᱟ᱾ ᱮᱭᱟ, ᱟᱢ ᱤᱧ ᱞᱟᱝ ᱮᱢ ᱫᱟᱲᱮᱭᱟᱜᱼᱟ? ᱵᱟᱞᱟᱝ ᱮᱢ ᱫᱟᱲᱮᱭᱟᱜᱼᱟ, ᱵᱟᱞᱟᱝ ᱮᱢ ᱫᱟᱲᱮᱭᱟᱜᱼᱟ᱾ ᱛᱚᱵᱮ ᱟᱫᱚ ᱱᱩᱠᱩ ᱫᱚ ᱚᱱᱟ ᱠᱚᱫᱚ ᱵᱩᱡᱟ, ᱟᱞᱟᱝ ᱠᱚ ᱵᱩᱡᱷᱟᱹᱣ ᱞᱮᱱᱟ ᱩᱞᱴᱟᱹ ᱥᱮᱫ ᱛᱮ᱾ ᱟᱫᱚ ᱤᱧ ᱨᱮᱱ ᱜᱤᱫᱽᱨᱟᱹ ᱵᱟᱠᱚ ᱯᱟᱲᱦᱟᱣᱟ, ᱮᱴᱟᱜ ᱦᱚᱲ ᱨᱮᱱ ᱜᱤᱫᱽᱨᱟᱹ ᱠᱚ ᱯᱟᱲᱦᱟᱣᱟ᱾ ᱦᱮᱸ, ᱚᱱᱟ ᱥᱠᱩᱞ ᱨᱮᱠᱚ ᱵᱚᱱᱫᱚ᱾ ᱵᱷᱚᱨᱛᱤᱜ ᱢᱮ, ᱵᱷᱚᱨᱛᱤᱜ ᱢᱮ᱾ ᱦᱮᱸ, ᱴᱟᱠᱟ ᱫᱚ ᱮᱢ ᱢᱮ᱾ ᱦᱳᱥᱴᱮᱞ ᱯᱷᱤ ᱦᱚᱸ ᱮᱢ ᱢᱮ, ᱦᱳᱥᱴᱮᱞ ᱯᱷᱤ ᱦᱚᱸ ᱮᱢ ᱢᱮ, ᱡᱚᱛᱚ ᱜᱮ ᱮᱢ ᱢᱮ᱾ ᱚᱲᱟᱜ ᱨᱮᱱ ᱜᱤᱫᱽᱨᱟᱹ 5 ᱨᱮ ᱵᱷᱚᱨᱛᱤᱭᱮᱢ, ᱛᱟᱹᱣ ᱴᱷᱤᱠ ᱜᱮᱭᱟ ᱥᱚᱨᱠᱟᱨ᱾ ᱟᱪᱪᱷᱟ, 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 ᱚᱲᱟᱜ ᱥᱮᱫ ᱵᱚᱱ ᱟᱪᱪᱷᱟ, ᱟᱯᱮ ᱚᱱᱛᱮ ᱵᱚᱱ ᱨᱚᱯᱚᱲ ᱞᱮᱱ ᱜᱮ, ᱛᱟᱨᱯᱚᱨᱮ ᱵᱚᱱ ᱦᱤᱡᱩᱜᱼᱟ᱾ ᱛᱟᱨᱯᱚᱨᱮ ᱤᱧ ᱩᱱᱤ ᱥᱩᱥᱟᱹᱨᱤᱧ ᱵᱩᱡᱷᱟᱹᱣᱮᱭᱟ ᱤᱧ᱾ ᱭᱟ, ᱵᱚᱲᱚ ᱫᱟ, ᱤᱧ ᱢᱮᱱᱮᱫᱟ, ᱟᱢ ᱵᱚᱛᱚᱨᱚᱜ ᱠᱟᱱᱟᱢ ᱪᱮᱫᱟᱜ ᱪᱚ? ᱩᱱᱤ ᱱᱟᱥᱮᱱᱟᱜ ᱱᱤᱡᱮᱨ, ᱟᱯᱮ ᱱᱟᱥᱮᱱᱟᱜ ᱢᱤᱫ ᱵᱚᱛᱚᱞ ᱯᱟᱹᱣᱨᱟᱹ ᱵᱚᱱ ᱢᱟᱹᱱ ᱞᱮᱜᱮ, ᱢᱤᱫ ᱵᱚᱛᱚᱞ ᱯᱟᱹᱣᱨᱟᱹ᱾ ᱠᱟᱛᱷᱟ ᱨᱮ ᱵᱟᱠᱚ ᱢᱮᱱ ᱟᱠᱟᱫᱼᱟ, ᱟᱸᱡᱚᱢ ᱢᱮ ᱵᱚᱲᱚ ᱫᱟ, ᱠᱟᱛᱷᱟ ᱨᱮ ᱵᱟᱝ ᱠᱚ ᱢᱮᱱ ᱟᱠᱟᱫᱼᱟ, ᱱᱟᱥᱮᱱᱟᱜ ᱢᱟᱹᱱ ᱞᱮᱠᱷᱟᱱ ᱮᱠᱴᱩᱠᱩ ᱢᱟᱱᱮ ᱯᱷᱩᱨᱛᱤ ᱜᱮ ᱵᱩᱡᱩᱜᱼᱟ, ᱱᱟᱥᱮᱱᱟᱜ ᱡᱤᱣᱤ ᱡᱟᱹᱛᱤ ᱠᱚ ᱨᱟᱲᱮᱡᱚᱜᱼᱟ, ᱨᱟᱲᱮᱡᱚᱜᱼᱟ᱾ ᱮᱠᱫᱚᱢ ᱨᱟᱭᱤᱴ ᱠᱟᱛᱷᱟᱢ ᱢᱮᱱ ᱟᱠᱟᱫᱟ ᱵᱚᱲᱚ ᱫᱟ᱾ ᱟᱸᱡᱚᱢ ᱢᱮ, ᱫᱤᱥᱚᱢ ᱫᱤᱥᱚᱢ ᱦᱚᱲ ᱵᱷᱮᱠᱥᱤᱱ ᱮ ᱮᱢᱟᱫ ᱠᱚᱣᱟ, ᱢᱟᱱᱮ 5 ᱵᱚᱪᱷᱚᱨ ᱨᱮᱭᱟᱜ ᱠᱷᱚᱢᱚᱛᱟᱭ ᱠᱚᱢ ᱠᱮᱫ ᱛᱟᱠᱚᱣᱟ᱾ ᱟᱸᱡᱚᱢ ᱢᱮ, ᱦᱮᱸ, ᱞᱟᱹᱭ ᱢᱮ᱾ ᱡᱟᱦᱟᱸ ᱫᱟᱲᱮ ᱞᱟᱦᱟᱛᱮ ᱟᱵᱚᱣᱟᱜ ᱛᱟᱦᱮᱸ ᱠᱟᱱᱟ, ᱵᱟᱨᱭᱟ ᱵᱷᱮᱠᱥᱤᱱ ᱠᱟᱛᱮ 12 ᱟᱱᱟ ᱚᱱᱟ ᱫᱟᱲᱮ ᱠᱚᱢ ᱟᱠᱟᱱᱟ᱾ ᱛᱮᱦᱮᱧ ᱜᱚᱴᱟ ᱵᱷᱟᱨᱚᱛ ᱡᱟᱠᱟᱛ ᱨᱮᱱ ᱥᱟᱱᱛᱟᱲ ᱠᱩᱞᱤ ᱠᱚ ᱡᱩᱫᱤ ᱢᱤᱛᱷᱭᱟᱹ ᱠᱟᱛᱷᱟ ᱠᱚ ᱢᱮᱱᱟ, ᱡᱩᱫᱤ ᱵᱟᱝ ᱠᱚᱢ ᱟᱠᱟᱱᱟ, ᱥᱮᱫᱟᱭ ᱞᱮᱠᱟᱧ ᱮᱭᱟ ᱵᱚᱲᱚᱫᱟ, ᱚᱱᱟ ᱫᱚ ᱠᱟᱛᱷᱟ ᱵᱩᱡᱽ ᱢᱮ᱾ ᱵᱟᱵᱟ, ᱵᱟᱵᱟ, ᱤᱧᱟᱹᱜ ᱠᱟᱛᱷᱟ ᱵᱚᱲᱚᱫᱟ ᱟᱸᱡᱚᱢ ᱢᱮ᱾ ᱚᱱᱟ ᱵᱟᱠᱚ ᱢᱮᱱ ᱠᱮᱫᱟ ᱱᱟᱥᱮᱱᱟᱜ ᱛᱩᱨ᱾ ᱤᱧ ᱟᱢ ᱴᱷᱮᱱ ᱜᱮ ᱱᱟᱥᱮᱱᱟᱜ ᱤᱧ ᱠᱷᱚᱡᱚᱜ ᱠᱟᱱᱟ, ᱱᱟᱥᱮᱱᱟᱜ ᱤᱧ ᱠᱷᱚᱡᱚᱜ ᱠᱟᱱᱟ, ᱱᱟᱥᱮᱱᱟᱜ ᱛᱷᱩᱠᱩᱢ ᱦᱟᱛᱟᱲ ᱢᱮ, ᱛᱷᱩᱠᱩᱢ ᱦᱟᱛᱟᱲ ᱢᱮ, ᱠᱟᱛᱷᱟ ᱨᱮ ᱡᱟᱦᱟᱸ ᱠᱚ ᱢᱮᱱ ᱟᱠᱟᱫ᱾ ᱢᱮᱱ᱾ ᱟᱪᱪᱷᱟ᱾ ᱦᱮᱸ, ᱟᱵᱚ ᱫᱚ ᱵᱚᱠᱟ ᱞᱮᱠᱟ ᱜᱮᱵᱚᱱ ᱛᱟᱦᱮᱱᱟ, ᱵᱚᱠᱟ ᱞᱮᱠᱟ ᱜᱮᱵᱚᱱ ᱛᱟᱦᱮᱱᱟ᱾ ᱵᱟᱝ, ᱢᱮᱱ᱾ ᱟᱵᱚ ᱫᱚ ᱛᱤᱥ ᱦᱚᱸ ᱵᱟᱭ ᱦᱚᱲ ᱠᱚ ᱮᱢᱚᱱᱟ, ᱪᱟᱹᱠᱨᱤ ᱫᱚ ᱵᱟᱭ ᱮᱢ ᱫᱟᱲᱮᱭᱟᱵᱚᱱᱟ᱾ ᱪᱟᱹᱠᱨᱤ ᱫᱚ ᱮᱢᱟ ᱵᱚᱱᱟ, ᱟᱢᱟᱜ ᱤᱧᱟᱹᱜ ᱰᱚᱱᱮᱥᱚᱱ ᱢᱮᱱᱟᱜ ᱛᱟᱢᱟ, ᱛᱚᱵᱮ ᱛᱚ ᱮᱢᱟᱢᱟ᱾ ᱟᱪᱪᱷᱟ, ᱱᱚᱣᱟ ᱫᱚ ᱦᱟᱱᱛᱮ ᱵᱤᱴᱤ ᱥᱮᱫ ᱟᱨ ᱯᱚᱭᱥᱟ᱾ ᱢᱮᱱᱫᱟᱹᱧ ᱵᱤᱴᱤ ᱥᱮᱫ ᱜᱟᱞᱢᱟᱨᱟᱣ᱾ ᱟᱨ ᱥᱚᱨᱠᱟᱨᱟᱜ ᱯᱚᱭᱥᱟ ᱡᱩᱫᱤᱢ ᱦᱟᱢᱮᱴᱟ, ᱞᱚᱠᱠᱷᱤ ᱥᱤᱲᱤ, ᱞᱚᱠᱠᱷᱤ ᱵᱷᱟᱱᱰᱟᱨ, ᱠᱤᱴ ᱵᱷᱟᱱᱰᱟᱨ᱾ ᱭᱟ, ᱥᱩᱵᱚ ᱥᱮ, ᱥᱩᱵᱚ ᱥᱮ, ᱰᱮᱥ ᱵᱟᱱᱮ ᱮᱭᱴᱤ ᱥᱮ ᱟᱞᱮ ᱥᱟᱯᱲᱟ᱾ ᱡᱟ ᱤᱝᱞᱤᱥ ᱛᱮᱠᱚ ᱢᱮᱛᱟᱜ ᱠᱟᱱ, ᱡᱟᱦᱟᱸᱛᱮ᱾ ᱟᱨ ᱯᱮᱭᱟ ᱟᱨ ᱪᱷᱩᱴᱤ ᱜᱤᱫᱽᱨᱟᱹ ᱠᱚ ᱯᱚᱭᱥᱟ ᱯᱚᱴᱟᱥ ᱛᱮ ᱮᱢᱟ, ᱥᱟᱭᱠᱮᱞ᱾ ᱟᱸᱡᱚᱢ, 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 ᱟᱸᱡᱚᱢ᱾ ᱚᱲᱟᱜ ᱯᱮᱨᱮᱡ᱾ ᱟᱸᱡᱚᱢ ᱢᱮ, ᱵᱚᱲᱚᱫᱟ ᱱᱟᱥᱮᱱᱟᱜ ᱚᱱᱟ ᱚᱲᱟᱜ ᱥᱮᱫ ᱱᱚᱣᱟ ᱫᱚ ᱥᱚᱨᱠᱟᱨᱤ᱾ ᱮ, ᱵᱚᱲᱚᱫᱟ, ᱤᱧᱟᱹᱜ ᱠᱟᱛᱷᱟ ᱱᱟᱥᱮᱱᱟᱜ ᱟᱸᱡᱚᱢ ᱢᱮ᱾ ᱚᱲᱟᱜ ᱥᱮᱫ ᱱᱟᱥᱮᱱᱟᱜ ᱞᱟᱝ ᱨᱚᱯᱚᱲ ᱞᱮᱱ ᱜᱮ, ᱛᱟᱨᱯᱚᱨᱮ ᱢᱤᱫ ᱯᱟᱴ ᱠᱟᱛᱮ ᱢᱤᱫ ᱵᱚᱛᱚᱞ ᱮ ᱟᱹᱜᱩ ᱠᱟᱫᱟ, ᱚᱱᱟ ᱱᱟᱥᱮᱱᱟᱜ ᱞᱟᱝ ᱢᱟᱹᱨ ᱞᱮᱜᱮ, ᱛᱟᱨᱯᱚᱨᱮ ᱩᱱᱤ ᱭᱟ ᱵᱚᱱᱰᱟ᱾ ᱥᱟᱞᱟ ᱡᱚᱛᱚ ᱦᱚᱲ ᱵᱟᱱᱟᱨ ᱵᱚᱭᱦᱟ ᱠᱤᱱ ᱫᱟᱹᱲ᱾ ᱦᱳᱭ, ᱢᱤᱱᱟᱹᱧ ᱜᱮᱭᱟ᱾ ᱟᱨ ᱟᱹᱰᱤ ᱱᱟᱯᱟᱭ᱾ ᱛᱟᱨᱯᱚᱨᱮ ᱟᱸᱡᱚᱢ ᱵᱟᱲᱟᱭᱮᱫᱟ, ᱟᱹᱰᱤ ᱟᱹᱰᱤ ᱠᱚᱨᱮ ᱯᱮ ᱦᱤᱡᱩᱜ ᱠᱟᱱᱟ᱾ ᱮ ᱠᱷᱩᱲᱟᱹ᱾ ᱦᱮᱸ, ᱜᱚ᱾ ᱪᱮᱫ ᱤᱧ ᱞᱟᱹᱭᱟᱢᱟ, ᱜᱟᱵᱫᱷᱟ᱾ ᱦᱮᱸ᱾ ᱢᱟᱱᱮ ᱦᱟᱺᱰᱤ ᱯᱟᱹᱣᱨᱟᱹ ᱫᱚ ᱯᱩᱨᱟᱹ ᱪᱟᱹᱞᱩ ᱢᱮᱱᱟᱜᱼᱟ ᱥᱮ? ᱟᱨ ᱥᱠᱩᱞ ᱠᱚᱞᱮᱡᱽ ᱫᱚ ᱥᱚᱨᱠᱟᱨᱮ ᱵᱚᱱᱫᱚ ᱠᱟᱫᱟ, ᱞᱚᱠᱰᱟᱣᱩᱱ᱾ ᱢᱮᱱᱠᱷᱟᱱ ᱟᱫᱚ ᱢᱟᱨᱟᱝᱵᱟ, ᱛᱤᱦᱤᱧ ᱜᱟᱯᱟᱧ ᱧᱮᱞᱮᱫ ᱯᱮᱭᱟ ᱫᱚᱢᱮ ᱚᱲᱟᱜ ᱨᱮ ᱜᱳᱞᱢᱟᱞ ᱠᱟᱫᱟ ᱯᱮ᱾ ᱟᱫᱚᱧ ᱢᱮᱱᱟ, ᱟᱯᱮ ᱦᱟᱺᱰᱤ ᱯᱟᱹᱣᱨᱟᱹ ᱧᱩ ᱫᱚ ᱵᱟᱹᱜᱤ ᱞᱮᱠᱷᱟᱱ ᱵᱟᱝ ᱜᱟᱱᱚᱜᱼᱟ? ᱟᱫᱚ ᱵᱚ, ᱚᱱᱟ ᱦᱟᱺᱰᱤ ᱯᱟᱹᱣᱨᱟᱹ ᱫᱚ ᱪᱮᱫ ᱠᱚ ᱢᱮᱱᱟ? ᱢᱮᱱᱟᱠᱚ ᱥᱮᱫᱟᱭ ᱡᱟᱦᱟᱸ, ᱥᱮᱫᱟᱭ, ᱦᱮᱸ᱾ ᱥᱮᱫᱟᱭ ᱠᱟᱨᱟᱢ ᱜᱟᱞᱢᱟᱨᱟᱣ ᱟᱸᱡᱚᱢ ᱟᱠᱟᱫᱟ? ᱟᱫᱚ ᱤᱧ ᱫᱚ ᱢᱟᱨᱟᱝ ᱵᱟ ᱩᱱᱟᱹᱜ ᱜᱟᱱ ᱫᱚ ᱵᱟᱹᱧ ᱜᱟᱞᱢᱟᱨᱟᱣ, ᱵᱟᱹᱧ ᱟᱸᱡᱚᱢ ᱵᱟᱲᱟ ᱟᱠᱟᱫᱟ᱾ ᱟᱢ ᱫᱚ ᱟᱞᱮ ᱠᱷᱚᱱ ᱫᱚ ᱵᱟᱵᱟ ᱛᱩᱞ ᱦᱚᱲ ᱥᱮ᱾ ᱟᱫᱚ ᱦᱟᱸᱜ ᱚᱱᱟ ᱞᱤᱧ ᱢᱮᱱ ᱮᱫᱟ᱾ ᱦᱳᱭ᱾ ᱥᱮᱫᱟᱭ ᱠᱚ ᱢᱮᱱᱟ ᱠᱟᱨᱟᱢ ᱜᱟᱞᱢᱟᱨᱟᱣ ᱨᱮ ᱥᱟᱞᱟ ᱡᱟᱦᱟᱸ ᱴᱷᱮᱡ ᱦᱟᱹᱲᱩᱭ ᱵᱷᱤᱸᱫᱟᱹᱲ ᱞᱮᱱᱟ ᱥᱮ ᱜᱩᱲᱫᱟᱹᱣ ᱞᱮᱱᱟ, ᱦᱮᱸ᱾ ᱚᱸᱰᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱚᱸᱰᱮᱱᱟᱜ ᱨᱮᱦᱮᱫ ᱠᱚᱠᱤᱱ ᱟᱹᱜᱩ ᱞᱮᱫᱟ ᱟᱨ ᱨᱟᱹᱱᱩ ᱠᱤᱱ ᱠᱚᱴᱮᱡ ᱠᱟᱛᱮ, ᱦᱳᱭ᱾ ᱦᱟᱺᱰᱤ ᱠᱤᱱ ᱫᱚᱦᱚ ᱞᱮᱫᱟ᱾ ᱦᱮᱸ᱾ ᱟᱫᱚ ᱚᱱᱟᱛᱮ ᱟᱫᱚ ᱚᱱᱟ ᱦᱟᱺᱰᱤ ᱨᱟᱹᱱᱩ, ᱟᱪᱪᱷᱟ, ᱯᱟᱹᱣᱨᱟᱹ ᱠᱟᱛᱮ ᱟᱫᱚ ᱚᱱᱟ ᱚᱱᱠᱟ ᱜᱮ ᱩᱱᱠᱩ ᱧᱮᱞ ᱢᱮ, ᱧᱮᱞ ᱢᱮ, ᱟᱵᱚ ᱠᱷᱚᱱ ᱦᱩᱰᱤᱧ ᱦᱩᱰᱤᱧ ᱵᱚᱭᱦᱟ ᱛᱟᱠᱚ ᱦᱟᱺᱰᱤ ᱯᱟᱹᱣᱨᱟᱹ ᱠᱚ ᱧᱩ ᱠᱟᱱᱟ᱾ ᱢᱮᱱᱠᱷᱟᱱ ᱤᱧ ᱫᱚ ᱚᱱᱟᱛᱤᱧ ᱢᱮᱱᱟ, ᱟᱵᱚ ᱥᱟᱱᱛᱟᱲ ᱫᱚ ᱟᱹᱰᱤ ᱞᱟᱛᱟᱨ ᱫᱷᱟᱯ ᱨᱮ ᱦᱮᱱᱟᱜ ᱵᱚᱱᱟ᱾ ᱚᱱᱟᱛᱤᱧ ᱢᱮᱱᱟ, ᱟᱞᱚ ᱱᱚᱝᱠᱟ ᱫᱚ ᱟᱞᱚᱵᱚᱱ ᱠᱟᱹᱢᱤ ᱢᱟ᱾ ᱱᱚᱣᱟ ᱦᱟᱺᱰᱤ ᱯᱟᱹᱣᱨᱟᱹ ᱧᱩ ᱠᱷᱚᱱ ᱫᱚ ᱟᱵᱚ ᱥᱟᱦᱟ ᱨᱮᱵᱚᱱ ᱛᱟᱦᱮᱱ ᱢᱟ᱾ ᱪᱮᱫ ᱜᱚᱲᱚᱢ ᱵᱟ? ᱦᱮᱸ᱾ ᱦᱮᱸ? ᱟᱨ ᱡᱩᱫᱤ ᱱᱚᱝᱠᱟ ᱜᱮ ᱦᱟᱺᱰᱤ ᱯᱟᱹᱣᱨᱟᱹ ᱧᱩ ᱠᱟᱱ ᱜᱮᱵᱚᱱ ᱛᱟᱦᱮᱱᱟ, ᱟᱵᱚᱣᱟᱜ ᱞᱟᱭᱼᱞᱟᱠᱪᱟᱨ, ᱟᱹᱨᱤᱪᱟᱹᱞᱤ ᱥᱮ ᱮᱱᱮᱡ ᱥᱮᱨᱮᱧ ᱥᱟᱱᱟᱢ ᱵᱚᱱ ᱟᱫ ᱪᱟᱵᱟᱭᱟ᱾ ᱚᱱᱟ ᱦᱟᱺᱰᱤ ᱯᱟᱹᱣᱨᱟᱹ ᱧᱩ ᱠᱟᱛᱮ ᱜᱮ ᱟᱵᱚ ᱫᱚ ᱢᱤᱫ ᱢᱤᱫ ᱛᱮ ᱡᱩᱢᱤᱫ ᱠᱟᱛᱮ ᱟᱵᱚ ᱥᱟᱱᱛᱟᱲ ᱥᱚᱢᱟᱡᱽ ᱚᱱᱟ ᱢᱟᱨᱥᱟᱞ ᱰᱟᱦᱟᱨ ᱛᱮᱵᱚᱱ ᱤᱫᱤᱭᱟ᱾ ᱟᱨ ᱦᱟᱺᱰᱤ ᱯᱟᱹᱣᱨᱟᱹ ᱧᱩ ᱫᱚ ᱚᱠᱚᱭ ᱵᱟᱠᱚ ᱤᱭᱟᱹ ᱱᱚᱰᱮ ᱫᱚ ᱵᱟᱥᱚᱱᱤᱭᱟ? ᱚᱠᱚᱭ ᱵᱩᱡᱷᱟᱹᱣ ᱡᱚᱝ ᱠᱟᱱᱟ ᱱᱚᱰᱮ ᱫᱚ? ᱮ ᱦᱚᱯᱚᱱ ᱫᱚ ᱱᱚᱰᱮ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱟᱞᱟᱝᱟᱜ ᱢᱤᱫ ᱵᱚᱛᱚᱨ ᱨᱮᱱᱟᱜ ᱠᱟᱛᱷᱟ ᱛᱟᱦᱮᱸ ᱠᱟᱱᱟ᱾ ᱟᱞᱟᱝᱟᱜ ᱢᱤᱫ ᱵᱚᱛᱚᱨ ᱨᱮᱱᱟᱜ ᱠᱟᱛᱷᱟ ᱛᱟᱦᱮᱸ ᱠᱟᱱᱟ᱾ ᱵᱚᱭᱦᱟ᱾ ᱫᱟᱫᱟ, ᱤᱧ ᱱᱚᱰᱮ ᱜᱤᱧ ᱵᱩᱡᱷᱟᱹᱣ ᱠᱮᱫᱟ, ᱵᱩᱡᱷᱟᱹᱣ ᱫᱚ ᱵᱩᱡᱷᱟᱹᱣ ᱠᱮᱫᱟ᱾ ᱦᱟᱯᱮ, ᱦᱟᱯᱮ᱾ ᱮ, ᱟᱸᱡᱚᱢ ᱢᱮ, ᱤᱧ ᱢᱤᱫ ᱵᱚᱛᱚᱨ ᱨᱮᱱᱟᱜ ᱟᱢ ᱢᱟᱢᱛᱟ ᱜᱤᱧ ᱮᱢᱟᱢ ᱠᱟᱱᱟ᱾ ᱱᱟᱥᱮᱱᱟᱜ᱾ ᱢᱟᱨᱟᱝᱵᱟ, ᱢᱟᱨᱟᱝᱵᱟ, ᱟᱸᱡᱚᱢ ᱢᱮ᱾ ᱟᱸᱡᱚᱢ ᱢᱮ᱾ ᱦᱳᱭ, ᱞᱟᱹᱭ ᱢᱮ, ᱞᱟᱹᱭ ᱢᱮ, ᱟᱸᱡᱚᱢ ᱢᱮ᱾ ᱞᱟᱹᱭ ᱢᱮ᱾ ᱟᱢ ᱡᱟᱦᱟᱸᱢ ᱢᱮᱱ ᱠᱮᱫᱟ, ᱚᱱᱟ ᱫᱚ ᱟᱹᱰᱤ ᱱᱟᱯᱟᱭ᱾ ᱦᱳᱭ᱾ ᱥᱟᱱᱛᱟᱲ ᱵᱚᱱ ᱡᱩᱢᱤᱫᱚᱜᱼᱟ᱾ ᱦᱮᱸ᱾ ᱛᱚ ᱱᱩᱠᱩ ᱨᱳᱜᱟ ᱥᱟᱱᱛᱟᱲ ᱵᱷᱟᱨᱚᱛ ᱡᱟᱠᱟᱛ ᱨᱮᱱ ᱵᱟᱠᱚ ᱡᱩᱢᱤᱫᱚᱜᱼᱟ᱾ ᱦᱮᱸ? ᱭᱟ, ᱫᱚᱢᱮ ᱟᱞᱚᱢ ᱯᱷᱩᱞᱩᱜᱼᱟ, ᱫᱚᱢᱮ ᱟᱞᱚᱢ ᱯᱷᱩᱞᱩᱜᱼᱟ᱾ ᱚᱠᱚᱭ ᱵᱟᱠᱷᱟᱡ ᱫᱚ ᱞᱮᱵᱮᱫ ᱢᱮᱭᱟ ᱥᱩᱥᱟᱹᱨᱤᱭᱟᱹ ᱜᱚᱢᱠᱮ᱾ ᱵᱟᱝᱜᱟᱞᱤ ᱚᱠᱚᱭ ᱠᱟᱱᱟᱭ? ᱵᱟᱠᱷᱟᱡ ᱫᱚ ᱤᱧ ᱦᱚᱸ ᱵᱟᱹᱧ ᱥᱟᱦᱟᱡᱽᱡᱚ ᱫᱟᱲᱮᱭᱟᱢᱟ᱾ ᱚᱱᱟ ᱜᱮᱛᱚᱧ ᱢᱮᱛᱟᱢ ᱠᱟᱱᱟ ᱢᱟᱨᱟᱝᱵᱟ᱾ ᱟᱸᱡᱚᱢ ᱞᱮᱢ ᱵᱚ, ᱟᱸᱡᱚᱢ ᱞᱮᱢ᱾ ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ᱾ ᱱᱟᱥᱮᱱᱟᱜ ᱢᱮᱱ ᱢᱮ, ᱱᱟᱥᱮᱱᱟᱜ᱾ ᱟᱨ ᱛᱮᱦᱮᱧ ᱡᱟᱦᱟᱸ, ᱛᱮᱦᱮᱧ ᱟᱪᱪᱷᱟ, ᱡᱟᱦᱟᱸ ᱥᱮᱨᱮᱧ ᱞᱮᱠᱷᱟᱱ ᱢᱟ ᱡᱩᱛ ᱠᱚᱜ ᱜᱮ, ᱟᱫᱚ ᱟᱫᱚ ᱟᱵᱮᱱ ᱜᱮ ᱱᱟᱥᱮᱱᱟᱜ ᱥᱮᱨᱮᱧ ᱠᱷᱟᱡ ᱫᱚ ᱥᱮᱨᱮᱧ ᱵᱮᱱ, ᱵᱟᱠᱷᱟᱡ ᱫᱚ ᱟᱹᱞᱤᱧ ᱫᱚ ᱵᱟᱹᱞᱤᱧ ᱵᱩᱡᱟ᱾ ᱛᱮᱦᱮᱧ ᱢᱟ ᱥᱠᱩᱞ ᱠᱚᱢᱟ ᱞᱚᱠᱰᱟᱣᱩᱱ ᱠᱮᱫ, ᱟᱨ ᱯᱟᱹᱣᱨᱟᱹ ᱵᱷᱟᱹᱴᱤ ᱢᱟᱭ ᱠᱷᱩᱞᱟᱹᱣ ᱟᱠᱟᱫ᱾ ᱮ ᱵᱚᱲᱚᱫ ᱫᱟ, ᱮ ᱵᱚᱲᱚᱫ ᱫᱟ, ᱮ ᱵᱚᱲᱚᱫ ᱫᱟ, ᱟᱸᱡᱚᱢ ᱢᱮ᱾ ᱮᱭ, ᱟᱢ ᱟᱸᱡᱚᱢ ᱢᱮ᱾ ᱟᱫᱚ ᱵᱚᱱᱫᱚ, ᱞᱚᱠᱰᱟᱣᱩᱱ ᱯᱷᱚᱠᱰᱟᱣᱩᱱ᱾ ᱮ ᱵᱚᱲᱚᱫ ᱫᱟ, ᱦᱮᱸ, ᱟᱨ ᱢᱮᱱᱫᱟᱹᱧ, ᱟᱵᱮᱱ ᱡᱟᱦᱟᱸ ᱵᱮᱱ ᱨᱚᱯᱚᱲ ᱠᱟᱱᱟ, ᱚᱱᱟ ᱫᱚ ᱵᱟᱫ ᱟᱵᱮᱱ᱾ ᱵᱟᱵᱟ, ᱤᱧᱟᱹᱜ ᱠᱟᱛᱷᱟ ᱟᱸᱡᱚᱢ ᱵᱮᱱ, ᱵᱚᱲᱚᱫ ᱫᱟ᱾ ᱟᱪᱪᱷᱟ, ᱢᱟ ᱞᱟᱹᱭ ᱛᱟᱵᱚᱱ᱾ ᱢᱮᱱᱠᱷᱟᱱ ᱢᱟᱨᱟᱝᱵᱟ, ᱵᱚᱭᱦᱟ, ᱤᱧ ᱫᱩᱧ ᱢᱮᱱᱫᱟ, ᱟᱫᱚ ᱱᱚᱝᱠᱟ ᱫᱚ ᱵᱟᱹᱲᱤᱡ ᱫᱚ ᱟᱞᱚᱵᱚᱱ ᱠᱟᱹᱢᱤ ᱢᱟ᱾ ᱦᱟᱺᱰᱤ ᱯᱟᱹᱣᱨᱟᱹ ᱧᱩ ᱫᱚᱵᱚᱱ ᱵᱟᱹᱜᱤ ᱢᱟ᱾ ᱟᱨ ᱡᱩᱫᱤ ᱱᱚᱝᱠᱟ ᱦᱟᱺᱰᱤ ᱯᱟᱹᱣᱨᱟᱹ ᱧᱩ ᱟᱠᱟᱫ ᱜᱮᱵᱚᱱ ᱛᱟᱦᱮᱱᱟ, ᱛᱟᱦᱞᱮ ᱟᱵᱚ ᱥᱟᱱᱛᱟᱲ ᱥᱚᱢᱟᱡᱽ ᱟᱹᱰᱤ ᱞᱟᱛᱟᱨ ᱫᱷᱟᱯ ᱛᱮᱵᱚᱱ ᱤᱫᱤᱭᱟ᱾ ᱢᱮᱱᱠᱷᱟᱱ ᱵᱟᱝ, ᱤᱧ ᱫᱚ ᱵᱟᱝᱜᱟᱞᱤ ᱵᱟᱝ ᱨᱮᱦᱚᱸ ᱟᱵᱚ, ᱟᱞᱮ ᱞᱮᱠᱟᱱ ᱠᱮᱴᱮᱡ ᱠᱮᱴᱮᱡ ᱥᱩᱥᱟᱹᱨᱤᱭᱟᱹ ᱠᱚ ᱟᱯᱮ ᱞᱮᱠᱟ ᱵᱟᱝ ᱠᱚ, ᱟᱞᱮ ᱞᱮᱠᱟ ᱵᱟᱯᱮ ᱡᱩᱢᱤᱫᱚᱜ ᱠᱟᱱᱟ᱾ ᱵᱟᱯᱮ ᱡᱩᱢᱤᱫᱚᱜ ᱠᱷᱟᱹᱛᱤᱨ ᱦᱟᱺᱰᱤ ᱯᱟᱹᱣᱨᱟᱹ ᱧᱩ ᱠᱟᱛᱮ ᱦᱤᱱᱟᱹ ᱱᱤᱭᱟᱹ ᱯᱮ ᱠᱟᱹᱭᱡᱟᱹ ᱠᱷᱟᱹᱯᱟᱹᱨᱤᱜ ᱠᱟᱱᱟ᱾ ᱥᱮ ᱟᱞᱮ ᱞᱮᱠᱟᱱ ᱦᱚᱲ ᱟᱞᱮ ᱥᱩᱥᱟᱹᱨᱤᱭᱟᱹ ᱠᱚ ᱠᱤᱪᱷᱩ ᱯᱮ ᱟᱞᱮ ᱨᱮᱱ ᱟᱡᱟᱨ ᱠᱚᱣᱟ᱾ ᱚᱱᱟ ᱠᱚᱫᱚ ᱟᱞᱮ ᱫᱚ ᱵᱟᱞᱮ ᱠᱩᱥᱤᱭᱟᱜᱼᱟ᱾ ᱦᱟᱲᱟᱢ ᱦᱚᱲ ᱢᱮᱱᱛᱮ ᱟᱹᱰᱤ ᱫᱷᱚᱢᱠᱟᱣ ᱠᱟᱱᱟ ᱵᱮᱱ, ᱟᱹᱰᱤ ᱵᱤᱱ ᱫᱷᱚᱢᱠᱟᱣ ᱠᱟᱱᱟ᱾ ᱵᱮᱱ ᱠᱟᱹᱢᱤᱭᱟ ᱠᱤ? ᱡᱩᱫᱤ ᱤᱧ ᱜᱮ ᱡᱩᱫᱤ ᱵᱟᱹᱲᱤᱡ ᱤᱧ ᱠᱟᱹᱢᱤᱭᱮᱫᱟ, ᱢᱮᱱᱠᱷᱟᱱ ᱟᱯᱮ ᱵᱮᱥ ᱯᱮ ᱠᱟᱹᱢᱤᱭᱮᱫᱟ᱾ ᱟᱞᱮ ᱫᱚ ᱵᱮᱥ ᱞᱮ ᱠᱟᱹᱢᱤᱭᱮᱫᱟ᱾ ᱤᱧ ᱫᱚ ᱱᱤᱭᱟᱹ ᱜᱮ ᱡᱮ ᱟᱯᱮ ᱫᱚ ᱢᱤᱫ ᱯᱟᱹᱣᱨᱟᱹ ᱵᱚᱛᱚᱞ ᱦᱟᱺᱰᱤ ᱯᱟᱹᱣᱨᱟᱹ ᱧᱩ ᱫᱚ ᱵᱟᱹᱜᱤ ᱯᱮ᱾ ᱵᱟᱹᱜᱤ ᱯᱮ᱾ ᱵᱟᱹᱜᱤ ᱠᱟ ᱵᱟᱝ ᱵᱚᱱ ᱛᱟᱦᱮᱱᱟ, ᱛᱟᱦᱞᱮ ᱟᱵᱚ ᱠᱷᱮᱨᱣᱟᱞ ᱥᱟᱶᱛᱟ ᱥᱚᱢᱟᱡᱽ ᱥᱮ ᱟᱵᱚ ᱵᱚᱭᱦᱟ ᱠᱚ ᱡᱩᱢᱤᱫ ᱠᱟᱛᱮ ᱵᱟᱵᱚᱱ ᱛᱟᱦᱮᱸ ᱫᱟᱲᱮᱭᱟᱜᱼᱟ᱾ ᱮᱛᱮ ᱠᱷᱩᱲᱟᱹ, ᱦᱟᱺᱰᱤ ᱯᱟᱹᱣᱨᱟᱹ ᱧᱩ ᱫᱚ ᱪᱤᱠᱟᱹ ᱠᱟᱛᱮᱢ ᱵᱟᱹᱜᱤᱭᱟ? ᱮ ᱜᱚᱲᱚᱢ ᱫᱟ, ᱱᱚᱛᱮ ᱟᱸᱡᱚᱢ ᱢᱮᱭᱟ᱾ ᱮ ᱵᱟᱵᱟ, ᱤᱧᱟᱹᱜ ᱠᱟᱛᱷᱟ ᱢᱮᱱᱫᱟᱹᱧ, ᱟᱸᱡᱚᱢ ᱢᱮ, ᱜᱚᱲᱚᱢ ᱵᱟ ᱱᱩᱭ ᱢᱤᱫ ᱵᱚᱛᱚᱞ ᱯᱟᱹᱣᱨᱟᱹᱭ ᱮᱢᱟᱞᱟᱝ ᱠᱟᱱᱟ᱾ ᱮ ᱜᱚᱲᱚᱢ, ᱢᱮᱱᱫᱟᱹᱧ, ᱱᱩᱭ ᱢᱤᱫ ᱵᱚᱛᱚᱞ ᱯᱟᱹᱣᱨᱟᱹᱭ ᱮᱢᱟᱞᱤᱧ ᱠᱟᱱᱟᱭ, ᱟᱹᱞᱤᱧ ᱵᱚᱭᱦᱟ ᱛᱟᱹᱞᱤᱧ᱾ ᱢᱮᱱᱫᱟᱹᱧ, ᱱᱩᱭ ᱫᱚ ᱢᱟᱱᱚᱛᱟᱱ ᱥᱮ ᱢᱟᱱᱚᱱᱤᱭᱚ? ᱢᱟᱱᱚᱱᱤᱭᱚ, ᱢᱮᱱᱫᱟᱹᱧ, ᱱᱩᱭ ᱫᱚ ᱵᱟᱭ ᱮᱢᱟ ᱵᱚᱱᱟ᱾ ᱟᱸᱡᱚᱢ ᱢᱮ, ᱟᱸᱡᱚᱢ ᱢᱮ, ᱠᱷᱩᱲᱟᱹ᱾ ᱦᱳᱭ, ᱵᱟᱵᱟ᱾ ᱯᱟᱹᱣᱨᱟᱹ ᱵᱷᱟᱹᱴᱤ ᱫᱚ ᱥᱚᱨᱠᱟᱨ ᱵᱟᱭ ᱵᱚᱱᱫᱚᱭᱮᱫᱟ᱾ ᱦᱳᱭ᱾ ᱦᱳᱭ, ᱟᱨ ᱥᱠᱩᱞ ᱫᱚᱭ ᱵᱚᱱᱫᱚᱭᱮᱫᱟ᱾ ᱛᱟᱦᱞᱮ ᱯᱟᱹᱣᱨᱟᱹ ᱵᱷᱟᱹᱴᱤ, ᱯᱟᱹᱣᱨᱟᱹ ᱵᱷᱟᱹᱴᱤ ᱧᱩ ᱠᱟᱛᱮ ᱟᱵᱚ ᱥᱟᱱᱛᱟᱲ ᱥᱮ ᱟᱨᱚ ᱮᱢᱟᱱ ᱛᱮᱭᱟᱜ ᱡᱟᱹᱛᱤ ᱡᱟᱦᱟᱸ ᱠᱚ ᱢᱮᱱᱟᱜ ᱵᱚᱱᱟ, ᱡᱚᱛᱚ ᱜᱮᱛᱚ ᱵᱚᱱ ᱧᱩᱭᱮᱫᱟ᱾ ᱛᱟᱦᱞᱮ ᱥᱚᱨᱠᱟᱨᱮ ᱢᱮᱱᱫᱟ ᱢᱟᱹᱨ ᱠᱟᱛᱮ ᱜᱩᱡᱩᱜ ᱯᱮ᱾ ᱥᱚᱨᱠᱟᱨᱮ ᱢᱮᱱᱫᱟ ᱢᱟᱹᱨ ᱠᱟᱛᱮ ᱜᱩᱡᱩᱜ ᱯᱮ᱾ ᱱᱟᱥᱮᱱᱟᱜ ᱠᱟᱛᱷᱟ ᱢᱮᱱ ᱥᱟᱱᱟᱧ᱾ ᱯᱟᱲᱦᱟᱣ ᱫᱚ ᱟᱞᱚᱯᱮ ᱥᱮᱬᱟᱭᱟ᱾ ᱱᱚᱣᱟ ᱜᱮ ᱠᱟᱛᱷᱟ ᱫᱚ᱾ ᱢᱮᱱᱠᱷᱟᱱ ᱢᱟᱨᱟᱝᱵᱟ, ᱞᱟᱹᱭ ᱢᱮ ᱛᱚᱵᱮ ᱚᱠᱟᱴᱟᱜ ᱥᱚᱛᱛᱤ? ᱟᱢᱟᱜ ᱯᱟᱹᱣᱨᱟᱹ ᱵᱷᱟᱹᱴᱤ ᱥᱚᱛᱛᱤ ᱥᱮ ᱥᱠᱩᱞ ᱠᱚᱞᱮᱡᱽ ᱥᱚᱛᱛᱤ? ᱤᱧ ᱫᱩᱧ ᱢᱮᱱᱫᱟ ᱢᱟᱨᱟᱝᱵᱟ, ᱟᱢ ᱫᱚ ᱯᱚᱱᱰᱤᱛ ᱡᱟᱦᱟᱸ ᱫᱚ ᱡᱟᱦᱟᱸ ᱞᱮᱠᱟ ᱠᱟᱱ ᱜᱮ, ᱢᱮᱱᱠᱷᱟᱱ ᱤᱧ ᱫᱩᱧ ᱢᱮᱱᱫᱟ ᱚᱱᱟ ᱢᱤᱫ ᱵᱳᱛᱚᱞ ᱯᱟᱹᱣᱨᱟᱹ ᱠᱷᱚᱱ ᱫᱚ ᱟᱵᱚ ᱥᱟᱦᱟ ᱨᱮᱵᱚᱱ ᱛᱟᱦᱮᱱ ᱢᱟ᱾ ᱢᱮᱱᱠᱷᱟᱱ ᱡᱩᱫᱤ ᱥᱟᱦᱟ ᱨᱮ ᱵᱟᱵᱚᱱ ᱛᱟᱦᱮᱱᱟ, ᱢᱤᱫ ᱫᱤᱱ ᱦᱤᱞᱳᱜ ᱚᱱᱟ ᱦᱟᱺᱰᱤ ᱯᱟᱹᱣᱨᱟᱹ ᱧᱩ ᱠᱷᱟᱹᱛᱤᱨ ᱟᱵᱚᱨᱮᱱ ᱥᱟᱱᱟᱢ ᱢᱟᱹᱱᱢᱤ ᱠᱚ ᱥᱮ ᱟᱵᱚᱨᱮᱱ ᱵᱚᱭᱦᱟ ᱠᱚ ᱟᱹᱰᱤ ᱞᱟᱛᱟᱨ ᱫᱷᱟᱯ ᱛᱮ ᱦᱮᱞᱟᱣ ᱠᱟᱛᱮ ᱪᱮᱫ ᱦᱚᱸ ᱪᱮᱫ ᱠᱟᱞᱟ ᱠᱚᱝᱠᱟ ᱦᱚᱲ ᱞᱮᱠᱟ ᱠᱚ ᱩᱠᱩᱞ ᱰᱩᱵᱩᱞ ᱵᱟᱲᱟᱭᱟ ᱦᱟᱸᱰᱮ ᱱᱟᱰᱮ᱾ ᱚᱱᱟᱛᱤᱧ ᱢᱮᱱᱟ, ᱱᱚᱣᱟ ᱢᱤᱫ ᱵᱳᱛᱚᱞ ᱯᱟᱹᱣᱨᱟᱹ ᱠᱷᱚᱱ ᱫᱚ ᱥᱟᱦᱟ ᱨᱮᱵᱚᱱ ᱛᱟᱦᱮᱱ᱾ ᱟᱫᱚ ᱚᱱᱟ ᱢᱟ ᱯᱩᱨᱟᱹ ᱴᱷᱤᱠ ᱜᱮᱭᱟ᱾ ᱦᱮᱸ? ᱟᱨ ᱫᱟᱹᱲ ᱠᱮᱫᱟᱭ᱾ ᱮᱭᱟ, ᱩᱱᱤ ᱫᱚ ᱵᱟᱭ ᱵᱩᱡᱟ, ᱩᱱᱤ ᱫᱚ ᱚᱱᱟ ᱜᱮ ᱵᱩᱡᱟ᱾ ᱵᱟᱭ ᱵᱩᱡᱟ᱾ ᱮᱭᱟ, ᱵᱚᱲᱚ ᱜᱮ᱾ ᱩᱱᱤ ᱫᱚ ᱵᱟᱭ ᱵᱩᱡᱟ᱾ ᱟᱸᱡᱚᱢ, ᱟᱸᱡᱚᱢ᱾ ᱯᱩᱨᱟᱹ ᱢᱟᱹᱨ ᱢᱮ᱾ ᱟᱸᱡᱚᱢ, ᱟᱸᱡᱚᱢ, ᱤᱧᱟᱹᱜ ᱠᱟᱛᱷᱟ ᱟᱸᱡᱚᱢ ᱢᱮ᱾ ᱦᱮᱸ? ᱡᱮ ᱟᱢ ᱛᱚ ᱩᱱᱤ ᱵᱚᱦᱩ ᱠᱤᱪᱷᱩᱢ ᱵᱩᱡᱷᱟᱹᱣ ᱠᱮᱫᱮᱭᱟ᱾ ᱟᱢ ᱛᱚ ᱵᱚᱦᱩ ᱠᱤᱪᱷᱩ ᱢᱮᱱ ᱠᱟᱜ ᱢᱮ᱾ ᱩᱱᱤᱭᱟᱜ ᱰᱟᱦᱟᱨ ᱛᱮ ᱢᱮᱱᱟᱜ ᱠᱟᱱᱟ᱾ ᱱᱚᱣᱟ ᱫᱚ ᱠᱟᱛᱷᱟ ᱴᱷᱤᱠ ᱥᱮ ᱵᱟᱝ? ᱱᱩᱭ ᱫᱚ ᱩᱱᱤᱭᱟᱜ ᱠᱟᱛᱷᱟ ᱛᱮ ᱦᱮᱞᱟᱜ᱾ ᱩᱱᱤᱭᱟᱜ ᱫᱚ ᱠᱟᱛᱷᱟ ᱫᱚ ᱯᱟᱴᱠᱟ ᱢᱮᱥᱮ᱾ ᱯᱚᱱᱰᱤᱛ ᱠᱟᱱᱟᱭ᱾ ᱮ ᱜᱚᱲᱚᱢ ᱢᱟ ᱮᱢᱟᱢ ᱠᱟᱱᱟ, ᱩᱱᱤ ᱠᱤ ᱮᱢᱟᱢᱟ, ᱩᱱᱤ ᱠᱤ ᱮᱢᱟᱢᱟ ᱵᱚᱲᱚ ᱫᱟ? ᱟᱨᱮ ᱩᱱᱤ ᱫᱚ ᱢᱤᱫ ᱯᱷᱩᱲᱩᱜ ᱪᱟᱠᱷᱱᱟ ᱢᱮᱱᱛᱮ ᱦᱚᱸ ᱵᱟᱭ ᱮᱱᱮᱡᱟ ᱱᱟᱥᱮᱱᱟᱜ ᱞᱟᱹᱜᱤᱫ ᱦᱚᱸ᱾ ᱟᱭᱳ ᱱᱟ᱾ ᱦᱮᱸ᱾ ᱦᱟᱺᱰᱤ ᱨᱮᱜᱮ ᱡᱟᱱ ᱛᱟᱵᱚ᱾ ᱯᱟᱹᱣᱨᱟᱹ ᱨᱮᱜᱮ ᱡᱤᱭᱚᱱ ᱛᱟᱵᱚ᱾ ᱦᱟᱺᱰᱤ ᱨᱮᱜᱮ ᱞᱟᱵᱮᱲᱟ, ᱞᱟᱵᱮᱲᱟ, ᱞᱟᱵᱮᱲᱟ᱾ ᱮᱭ, ᱮ, ᱵᱚᱲᱚ ᱫᱟ, ᱦᱤᱨᱳ ᱫᱚ ᱟᱫᱚ ᱱᱚᱰᱮ ᱜᱮᱢ ᱛᱤᱸᱜᱩ ᱛᱷᱤᱨ ᱠᱟᱭᱟ᱾ ᱮᱭ, ᱮ ᱵᱚᱲᱚ ᱫᱟ᱾ ᱢᱮᱱᱫᱟᱹᱧ, ᱢᱤᱫ ᱫᱷᱟᱣ ᱵᱚᱱ ᱵᱤᱪᱟᱨᱟ᱾ ᱮᱭ, ᱯᱚᱨᱮᱛᱮ ᱟᱵᱚ ᱟᱵᱚᱭ ᱞᱮᱴᱚᱢ ᱵᱚᱱᱟ, ᱟᱵᱚ ᱞᱮᱴᱚᱢ, ᱟᱵᱚ ᱞᱮᱴᱚᱢ, ᱟᱵᱚ ᱞᱮᱴᱚᱢ᱾ ᱟᱵᱚ ᱯᱷᱩᱨᱛᱤ ᱨᱮ ᱫᱮᱱ᱾ ᱮᱭ, ᱠᱳᱱᱳ ᱵᱷᱟᱭᱨᱟᱥ ᱵᱟᱝ ᱦᱩᱭᱩᱜᱼᱟ᱾ ᱵᱮᱲᱟ, ᱵᱮᱲᱟ, ᱵᱮᱲᱟ᱾ ᱮ ᱵᱚᱲᱚ ᱫᱟ, ᱱᱟᱥᱮᱱᱟᱜ ᱩᱱᱤ, ᱮ ᱵᱚᱲᱚ ᱫᱟ, ᱱᱟᱥᱮᱱᱟᱜ ᱩᱱᱤ ᱧᱮᱞ ᱟᱹᱜᱩᱭ ᱠᱟᱱᱟ ᱥᱮ ᱩᱱᱤ ᱱᱟᱥᱮᱱᱟᱜ ᱵᱩᱡᱷᱟᱹᱣ ᱟᱨ ᱦᱚᱲ ᱱᱟᱥᱮᱱᱟᱜ ᱤᱧ ᱦᱚᱦᱚ ᱟᱹᱜᱩᱭ ᱠᱟᱱᱟ, ᱪᱮᱫ ᱮ ᱢᱮᱛᱟ ᱵᱚᱱ ᱠᱟᱱᱟ, ᱪᱮᱫ ᱮ ᱵᱩᱡᱷᱟᱹᱣᱮᱫ ᱵᱚᱱᱟᱭ, ᱱᱟᱥᱮᱱᱟᱜ ᱤᱧ ᱟᱹᱜᱩ ᱞᱮᱜᱮ᱾ ᱚᱠᱚᱭ ᱵᱟᱱᱟᱨ ᱞᱟᱝ ᱢᱤᱫᱴᱮᱱ ᱥᱮᱨᱮᱧᱟ ᱪᱮ? ᱵᱟᱱᱟᱨ ᱞᱟᱝ ᱥᱮᱨᱮᱧᱟ᱾ ᱵᱟᱸᱫᱷᱚᱱ ᱠᱟᱱᱟ᱾ ᱱᱟᱞᱮ ᱵᱩᱲᱦᱤ ᱠᱟᱥᱤ ᱠᱚ ᱵᱟᱵᱚᱱ ᱡᱚᱢᱮᱞᱟ ᱡᱚᱢᱟ ᱧᱩᱢᱟ, ᱵᱟᱠᱚ ᱧᱮᱞᱟ ᱱᱚᱲᱟ ᱮᱱᱮᱡ ᱥᱮᱨᱮᱧ ᱫᱚᱨᱮ ᱯᱮᱲᱟ ᱢᱮ ᱥᱚᱢᱟᱡᱽ ᱛᱟᱞᱟᱨᱮ᱾ ᱮᱱᱮᱡ ᱮᱠᱮᱱ ᱠᱚ ᱫᱟᱞ ᱠᱤᱫᱤᱧᱟ᱾ ᱟᱪᱪᱷᱟ, ᱱᱚᱣᱟ ᱠᱚ ᱮᱠᱮᱱ ᱠᱚ ᱫᱟᱞ ᱠᱤᱫᱤᱧᱟ᱾ ᱮᱠᱮᱱ ᱠᱚ ᱫᱟᱞ ᱠᱤᱫᱤᱧᱟ᱾ ᱟᱯᱮ ᱠᱷᱟᱹᱛᱤᱨ ᱛᱮ, ᱟᱯᱮ ᱠᱷᱟᱹᱛᱤᱨ ᱛᱮ ᱟᱹᱰᱤ ᱜᱟᱱ ᱫᱟᱞᱤᱧ ᱡᱚᱢ ᱠᱮᱜᱼᱟ, ᱟᱹᱰᱤ ᱜᱟᱱ ᱫᱟᱞᱤᱧ ᱡᱚᱢ ᱠᱮᱜᱼᱟ᱾ ᱤᱧ ᱠᱷᱟᱹᱛᱤᱨ ᱛᱮ ᱱᱟᱥᱮᱱᱟᱜ ᱫᱩᱠ ᱤᱭᱟᱹ ᱫᱚ ᱵᱩᱡᱽ ᱯᱮ᱾ ᱤᱧ ᱠᱷᱟᱹᱛᱤᱨ ᱛᱮ ᱱᱟᱥᱮᱱᱟᱜ ᱫᱩᱠ ᱫᱚ ᱵᱩᱡᱽ ᱯᱮ᱾ ᱱᱟᱥᱮᱱᱟᱜ ᱫᱩᱠ ᱫᱚ ᱵᱩᱡᱽ ᱯᱮ᱾ ᱢᱟᱨᱟᱝᱵᱟ, ᱵᱚᱭᱦᱟ ᱠᱚ, ᱟᱯᱮ ᱛᱷᱤᱨ ᱞᱮᱱ ᱯᱮ᱾ ᱟᱯᱮ ᱛᱷᱤᱨ ᱞᱮᱱ ᱯᱮ᱾ ᱤᱧ ᱫᱩᱧ ᱢᱮᱱᱟ, ᱟᱵᱚ ᱱᱚᱣᱟ ᱦᱟᱺᱰᱤ ᱯᱟᱹᱣᱨᱟᱹ ᱧᱩ ᱠᱷᱚᱱ ᱵᱟᱹᱜᱤ ᱵᱚᱱ᱾ ᱦᱟᱯᱮ, ᱦᱟᱯᱮ ᱜᱚ᱾ ᱦᱟᱯᱮ ᱥᱮ ᱛᱷᱤᱨ ᱞᱮᱱ ᱢᱮ ᱜᱚ᱾ ᱢᱟᱨᱟᱝᱵᱟ, ᱟᱫᱚᱧ ᱢᱮᱱᱫᱟ, ᱢᱟ ᱡᱟᱦᱟᱸ ᱢᱟ ᱡᱟᱦᱟᱸ ᱞᱮᱠᱟ ᱟᱠᱟᱱ ᱜᱮ, ᱱᱤᱛᱚᱜ ᱢᱟ ᱚᱱᱠᱟ ᱫᱚ ᱦᱩᱭᱩᱜ ᱜᱮᱭᱟ, ᱢᱮᱱᱠᱷᱟᱱ ᱛᱤᱦᱤᱧ ᱠᱷᱚᱱ ᱫᱚ ᱦᱟᱺᱰᱤ ᱯᱟᱹᱣᱨᱟᱹ ᱧᱩ ᱵᱚᱱ ᱵᱟᱹᱜᱤ ᱢᱟ᱾ ᱟᱨ ᱡᱩᱫᱤ ᱱᱚᱝᱠᱟ ᱢᱟᱹᱨ ᱟᱠᱟᱱ ᱯᱷᱮᱫ ᱨᱮᱵᱚᱱ ᱛᱟᱦᱮᱱᱟ, ᱱᱚᱜᱼᱚᱭ ᱱᱚᱝᱠᱟ ᱚᱠᱚᱭ ᱠᱟᱛᱷᱟ ᱫᱚᱵᱚᱱ ᱵᱩᱡᱟ, ᱚᱠᱚᱭ ᱫᱚ ᱵᱟᱵᱚᱱ ᱵᱩᱡᱟ, ᱟᱹᱣᱡᱟᱹ ᱠᱟᱹᱣᱡᱟᱹ ᱵᱚᱱ ᱨᱚᱲᱟ᱾ ᱚᱱᱟᱛᱤᱧ ᱢᱮᱱᱟ, ᱚᱱᱟ ᱢᱤᱫ ᱵᱚᱛᱚᱞ ᱯᱟᱹᱣᱨᱟᱹ ᱦᱟᱺᱰᱤ ᱠᱷᱚᱱ ᱫᱚᱵᱚᱱ ᱥᱟᱦᱟ ᱨᱮᱵᱚᱱ ᱛᱟᱦᱮᱱ ᱢᱟ᱾ ᱢᱤᱫ ᱵᱚᱛᱚᱞ ᱦᱟᱺᱰᱤ ᱯᱟᱹᱣᱨᱟᱹ ᱧᱩ ᱠᱷᱚᱱ ᱫᱚ ᱥᱟᱦᱟ ᱨᱮᱵᱚᱱ ᱛᱟᱦᱮᱱ ᱢᱟ᱾ ᱴᱷᱤᱠ ᱠᱟᱛᱷᱟ ᱜᱮ ᱵᱟᱹᱵᱩᱢ ᱞᱟᱹᱭ ᱟᱠᱟᱫᱟ᱾ ᱠᱟᱛᱷᱟ ᱫᱚ ᱟᱹᱰᱤ ᱥᱟᱹᱨᱤ ᱜᱮᱭᱟ᱾ ᱛᱚᱵᱮ ᱡᱚᱛᱚ ᱦᱚᱲ ᱵᱚᱱ ᱵᱟᱹᱜᱤᱭᱟ᱾ ᱡᱚᱦᱟᱨ, ᱡᱚᱦᱟᱨ᱾ ᱡᱚᱦᱟᱨ᱾ ᱠᱩᱞᱰᱤ ᱢᱚᱦᱤᱞᱟ ᱥᱚᱢᱤᱛᱤ, SDSY ᱢᱚᱦᱤᱞᱟ ᱥᱚᱢᱤᱛᱤ ᱡᱟᱦᱟᱸ ᱢᱤᱫ ᱜᱟᱭᱟᱱ ᱞᱮ ᱟᱹᱜᱩ ᱞᱮᱫᱟ, ᱟᱫᱚ ᱱᱚᱰᱮ ᱜᱮᱞᱮ ᱠᱮᱪᱮᱫ ᱠᱮᱜᱼᱟ᱾ ᱡᱚᱦᱟᱨ᱾ ᱫᱷᱚᱱᱭᱚᱵᱟᱫ᱾